ᱮᱛᱚᱦᱚᱵ ᱥᱤᱨᱯᱟᱹ ᱮᱱᱮᱡ ᱟᱹᱭᱩᱨ ᱨᱮ ᱰᱟᱝᱨᱤ ᱯᱨᱟᱭᱤᱡᱽ᱾ ᱱᱚᱣᱟ ᱥᱤᱨᱯᱟᱹ ᱨᱮᱱ ᱦᱚᱠᱫᱟᱨ ᱠᱤᱱ ᱦᱩᱭ ᱠᱟᱱᱟ ᱢᱚᱢᱚᱛᱟ ᱵᱟᱥᱠᱮ, ᱟᱹᱛᱩ ᱵᱟᱹᱞᱤᱭᱟᱹᱥᱟᱹᱭ᱾ ᱱᱚᱣᱟ ᱫᱚ ᱦᱩᱭᱩᱜ ᱠᱟᱱᱟ ᱮᱱᱮᱡ ᱟᱹᱭᱩᱨ ᱨᱮᱭᱟᱜ ᱫᱚᱥᱟᱨ ᱥᱤᱨᱯᱟᱹ᱾ ᱱᱚᱣᱟ ᱫᱚ ᱱᱟᱦᱟᱜ ᱮᱱᱮᱡ ᱟᱹᱭᱩᱨ ᱨᱮᱭᱟᱜ ᱛᱷᱟᱨᱰ ᱯᱨᱟᱭᱤᱡᱽ ᱠᱟᱱᱟ᱾ ᱛᱷᱟᱨᱰ ᱯᱨᱟᱭᱤᱡᱽ ᱞᱮᱠᱟᱛᱮ ᱦᱚᱠᱫᱟᱨ ᱠᱤᱱ ᱦᱩᱭ ᱠᱟᱱᱟ ᱥᱳᱱᱟᱞᱤ ᱦᱟᱸᱥᱫᱟ, ᱟᱹᱛᱩ ᱢᱚᱥᱟᱵᱚᱱᱤ᱾ ᱯᱳᱭᱞᱳ ᱨᱮ ᱥᱟᱱᱟᱢ ᱠᱚᱜᱮ ᱥᱟᱹᱜᱩᱱ ᱡᱚᱦᱟᱨ᱾ ᱤᱧ ᱜᱮ ᱢᱩᱱᱟᱹ ᱢᱟᱨᱰᱤ, ᱡᱚᱛᱚ ᱠᱚᱜᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮ᱾ ᱛᱚᱵᱮ ᱱᱟᱦᱟᱜ ᱛᱮᱦᱮᱧ ᱫᱚ ᱞᱟᱜᱽᱬᱮ ᱮᱱᱮᱡ ᱥᱮᱫ ᱵᱚᱱ ᱦᱮᱡ ᱥᱮᱴᱮᱨ ᱟᱠᱟᱱᱟ᱾ ᱟᱹᱛᱩ ᱫᱚ ᱱᱟᱦᱟᱜ ᱦᱩᱭᱩᱜ ᱠᱟᱱᱟ ᱢᱟᱨᱟᱝ ᱜᱩᱲᱟᱹ, ᱡᱟᱦᱟᱸ ᱱᱟᱦᱟᱜ ᱠᱚ ᱢᱮᱱᱮᱫᱼᱟ ᱰᱷᱚᱲᱟ ᱜᱟᱹᱰᱭᱟᱹ᱾ ᱚᱸᱰᱮ ᱜᱮ ᱱᱟᱦᱟᱜ ᱵᱚᱱ ᱦᱮᱡ ᱥᱮᱴᱮᱨ ᱟᱠᱟᱱᱟ᱾ ᱛᱮᱦᱮᱧ ᱫᱚ ᱱᱟᱦᱟᱜ ᱞᱟᱜᱽᱬᱮ ᱮᱱᱮᱡ ᱢᱮᱱᱟᱜᱼᱟ᱾ ᱞᱟᱜᱽᱬᱮ ᱮᱱᱮᱡ ᱨᱮᱱᱟᱜ ᱯᱨᱟᱭᱤᱡᱽ ᱫᱚ ᱦᱩᱭᱩᱜ ᱠᱟᱱᱟ, ᱯᱨᱟᱭᱤᱡᱽ ᱢᱟᱲᱟᱝ ᱨᱤᱧ ᱞᱟᱹᱭ ᱧᱚᱜ ᱟᱵᱚᱱ ᱠᱟᱱᱟ᱾ ᱨᱩ ᱦᱮᱯᱨᱟᱣ ᱞᱟᱹᱜᱤᱫ ᱫᱚ ᱰᱟᱹᱝᱨᱤ ᱯᱷᱟᱥᱴ, ᱥᱮᱠᱮᱱᱰ, ᱛᱷᱟᱨᱰ ᱰᱟᱹᱝᱨᱤ ᱜᱮ ᱢᱮᱱᱟᱜᱼᱟ᱾ ᱮᱱᱮᱡ ᱟᱹᱭᱩᱨ ᱠᱚ ᱞᱟᱹᱜᱤᱫ ᱦᱚᱸ ᱯᱷᱟᱥᱴ, ᱥᱮᱠᱮᱱᱰ ᱰᱟᱹᱝᱨᱤ ᱟᱨ ᱛᱷᱟᱨᱰ ᱱᱟᱦᱟᱜ ᱢᱮᱨᱚᱢ᱾ ᱱᱟᱯᱟᱭ ᱞᱩᱠ ᱞᱟᱹᱜᱤᱫ ᱛᱮ ᱢᱮᱱᱟᱜᱼᱟ 1 ᱠᱷᱚᱱ 4 ᱫᱷᱟᱹᱵᱤᱡ ᱢᱮᱨᱚᱢ᱾ ᱟᱨ ᱥᱮᱨᱮᱧ ᱛᱮᱞᱟ ᱞᱮᱠᱟᱛᱮ ᱢᱮᱱᱟᱜᱼᱟ ᱡᱚᱲᱟ ᱢᱮᱨᱚᱢ ᱯᱷᱟᱥᱴ, ᱥᱮᱠᱮᱱᱰ ᱦᱩᱭᱩᱜ ᱠᱟᱱᱟ ᱡᱚᱲᱟ ᱥᱚᱱᱟᱯᱷᱩᱞᱤ, ᱛᱷᱟᱨᱰ ᱦᱩᱭᱩᱜ ᱠᱟᱱᱟ ᱡᱷᱟᱹᱞ ᱥᱟᱹᱲᱤ᱾ ᱚᱠᱚᱭ ᱠᱚ ᱱᱟᱦᱟᱜ ᱠᱚ ᱦᱚᱠᱫᱟᱨᱚᱜ ᱠᱟᱱᱟ ᱱᱚᱣᱟ ᱯᱨᱟᱭᱤᱡᱽ ᱨᱮᱱ, ᱚᱱᱟ ᱠᱚᱜᱮ ᱵᱚᱱ ᱧᱮᱞᱟ᱾ ᱥᱟᱶᱛᱮ ᱠᱤᱪᱷᱩ ᱱᱟᱦᱟᱜ ᱜᱟᱞᱚᱪ ᱠᱚᱵᱚᱱ ᱫᱚᱦᱚ ᱵᱟᱲᱟ ᱧᱚᱜᱟ᱾ ᱫᱮᱞᱟ ᱵᱚᱱ ᱛᱚᱵᱮ᱾ ᱵᱤᱴᱤ, ᱡᱚᱦᱟᱨ ᱜᱮ᱾ ᱡᱚᱦᱟᱨ ᱜᱮ᱾ ᱚᱠᱟ ᱠᱷᱚᱱ ᱵᱮᱱ ᱦᱮᱡ ᱟᱠᱟᱱᱟ ᱵᱤᱴᱤ? ᱟᱹᱞᱤᱧ ᱠᱟᱥᱤᱭᱟᱵᱮᱲᱟ᱾ ᱠᱟᱥᱤᱭᱟᱵᱮᱲᱟ᱾ ᱦᱳᱭ᱾ ᱧᱩᱛᱩᱢ ᱛᱟᱵᱤᱱ ᱫᱚ? ᱚᱧᱡᱚᱞᱤ ᱠᱤᱥᱠᱩ᱾ ᱚᱧᱡᱚᱞᱤ ᱠᱤᱥᱠᱩ᱾ ᱟᱹᱵᱤᱱ ᱵᱤᱴᱤ? ᱟᱹᱞᱤᱧ ᱯᱩᱡᱟ ᱦᱟᱸᱥᱫᱟ᱾ ᱯᱩᱡᱟ ᱦᱟᱸᱥᱫᱟ᱾ ᱚᱞ ᱯᱟᱲᱦᱟᱣ ᱫᱚ ᱛᱤᱱᱟᱹᱜ ᱵᱤᱱ ᱚᱞ ᱯᱟᱲᱦᱟᱣ ᱟᱠᱟᱱᱟ? ᱤᱧ ᱫᱚ ᱱᱤᱭᱟᱹ ᱵᱟᱨ ᱢᱮᱴᱨᱤᱠ ᱤᱧ ᱚᱞ ᱟᱠᱟᱫᱼᱟ᱾ ᱟᱹᱵᱤᱱ ᱫᱚ? ᱟᱹᱞᱤᱧ ᱫᱚ ᱱᱤᱭᱟᱹ ᱫᱷᱟᱣ 10 ᱨᱮᱞᱤᱧ ᱨᱟᱠᱟᱵ ᱠᱟᱱᱟ᱾ 10 ᱵᱤᱱ ᱮᱢ ᱟᱠᱟᱫᱼᱟ᱾ ᱟᱪᱪᱷᱟ, ᱟᱹᱰᱤ ᱱᱟᱯᱟᱭ ᱠᱟᱛᱷᱟ᱾ ᱩᱲᱤᱭᱟ, ᱤᱝᱞᱤᱥ, ᱦᱤᱱᱫᱤ ᱛᱮᱢᱟ ᱵᱤᱱ ᱚᱞᱚᱜ ᱠᱟᱱ ᱜᱮᱭᱟ, ᱟᱵᱚ ᱡᱟᱱᱟᱢ ᱯᱟᱹᱨᱥᱤ ᱚᱞ ᱪᱤᱠᱤ ᱚᱞ ᱫᱚᱵᱤᱱ ᱵᱟᱰᱟᱭᱟ ᱪᱮ ᱵᱟᱝᱟ? ᱵᱟᱰᱟᱭ ᱜᱮᱭᱟᱞᱤᱧ᱾ ᱵᱟᱰᱟᱭ ᱜᱮᱭᱟᱵᱤᱱ? ᱟᱹᱵᱤᱱ ᱫᱚ? ᱦᱳᱭ, ᱟᱹᱞᱤᱧ ᱦᱚᱸᱞᱤᱧ ᱵᱟᱰᱟᱭ ᱜᱮᱭᱟ᱾ ᱟᱪᱪᱷᱟ, ᱢᱟᱥᱮ ᱞᱟᱹᱭ ᱵᱤᱱ ᱛᱚᱵᱮ, ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱫᱚ ᱚᱠᱟ ᱨᱤᱱᱤᱡ ᱠᱟᱱᱟᱭ? ᱡᱟᱱᱟᱢ ᱟᱹᱛᱩ ᱫᱤᱥᱚᱢ? ᱵᱟᱹᱵᱤᱱ ᱞᱟᱹᱭ ᱠᱮᱭᱟ? ᱵᱟᱝ᱾ ᱟᱪᱪᱷᱟ᱾ ᱟᱪᱪᱷᱟ, ᱮᱱᱠᱷᱟᱱ ᱚᱞ ᱪᱤᱠᱤ ᱵᱤᱱ ᱵᱟᱰᱟᱭ ᱫᱚ? ᱢᱟᱥᱮ ᱛᱚᱵᱮ ᱚ, ᱚᱛ, ᱚᱜ, ᱚᱝ, ᱚᱱᱟ ᱞᱟᱹᱭ ᱵᱤᱱ᱾ ᱚ, ᱚᱛ, ᱚᱜ, ᱚᱝ, ᱚᱞ, ᱟ, ᱟᱠ, ᱟᱡ, ᱟᱢ, ᱣ, ᱤ, ᱤᱥ, ᱤᱦ, ᱤᱧ, ᱤᱨ, ᱩ, ᱩᱪ, ᱩᱫ, ᱩᱲ, ᱩᱭ, ᱮ, ᱮᱯ, ᱮᱰ, ᱮᱱ, ᱮᱲ, ᱚ, ᱚᱴ᱾ ᱦᱚᱸ, ᱚ, ᱚᱝ, ᱚ᱾ ᱚᱝ, ᱦᱮᱸ᱾ ᱟᱪᱪᱷᱟ, ᱴᱷᱤᱠ ᱜᱮᱭᱟ, ᱛᱚᱵᱮ ᱱᱟᱦᱟᱜ ᱵᱤᱱ ᱪᱮᱫ ᱟᱠᱟᱫ ᱜᱮᱭᱟ ᱤᱱᱠᱟᱹ ᱫᱚ, ᱦᱮᱸ ᱪᱮ? ᱪᱚᱞᱚ ᱛᱚᱵᱮ, ᱟᱹᱰᱤ ᱟᱭᱢᱟ ᱥᱟᱨᱦᱟᱣ, ᱟᱨ ᱫᱮᱞᱟ ᱡᱚᱛᱚ ᱠᱚᱛᱮ ᱵᱚᱱ ᱨᱟᱹᱥᱠᱟᱹᱭᱟ ᱟᱨ ᱱᱚᱣᱟ ᱚᱞ ᱪᱤᱠᱤ ᱦᱚᱸ ᱡᱚᱛᱚ ᱠᱚᱛᱮ ᱵᱚᱱ ᱞᱟᱦᱟᱭᱟ, ᱦᱮᱸ ᱪᱮ? ᱦᱳᱭ᱾ ᱢᱟ ᱛᱚᱵᱮ ᱵᱤᱴᱤ, ᱢᱩᱪᱟᱹᱫ ᱨᱮ ᱡᱚᱦᱟᱨ᱾ ᱡᱚᱦᱟᱨ᱾ ᱵᱤᱴᱤ, ᱡᱚᱦᱟᱨ ᱜᱮ᱾ ᱡᱚᱦᱟᱨ ᱜᱮ᱾ ᱚᱠᱟ ᱠᱷᱚᱱ ᱵᱤᱱ ᱦᱮᱡ ᱟᱠᱟᱱᱟ ᱵᱤᱴᱤ? ᱵᱟᱹᱞᱤᱭᱟᱹᱥᱟᱹᱭ᱾ ᱵᱟᱹᱞᱤᱭᱟᱹᱥᱟᱹᱭ᱾ ᱚᱠᱟ ᱥᱮᱫ ᱵᱟᱹᱞᱤᱭᱟᱹᱥᱟᱹᱭ? ᱰᱟᱸᱰᱤᱢᱟ ᱵᱟᱹᱞᱤᱭᱟᱹᱥᱟᱹᱭ᱾ ᱰᱟᱸᱰᱤᱢᱟ ᱵᱟᱹᱞᱤᱭᱟᱹᱥᱟᱹᱭ᱾ ᱪᱤᱞᱤ ᱧᱩᱛᱩᱢ ᱟᱹᱵᱤᱱᱟᱜ? ᱢᱚᱢᱚᱛᱟ ᱵᱟᱥᱠᱮ᱾ ᱢᱚᱢᱚᱛᱟ ᱵᱟᱥᱠᱮ᱾ ᱱᱚᱰᱮ ᱦᱮᱡ ᱠᱟᱛᱮ ᱱᱚᱣᱟ ᱯᱨᱳᱜᱨᱟᱢ ᱨᱮ ᱪᱮᱫ ᱞᱮᱠᱟ ᱟᱹᱵᱤᱱ ᱵᱤᱱ ᱵᱩᱡᱷᱟᱹᱣᱮᱫᱼᱟ? ᱮᱱᱮᱡ ᱥᱮᱨᱮᱧ ᱠᱚ? ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ᱾ ᱟᱪᱪᱷᱟ, ᱮᱱᱮᱡ ᱮᱱᱮᱡ ᱠᱷᱚᱱ ᱚᱠᱟ ᱮᱱᱮᱡ ᱵᱤᱱ ᱠᱩᱥᱤᱭᱟᱜᱼᱟ? ᱰᱤᱡᱮ ᱮᱱᱮᱡ ᱪᱮ ᱱᱚᱣᱟ ᱟᱵᱚ ᱛᱩᱢᱫᱟᱜ ᱴᱟᱢᱟᱠ ᱛᱮ ᱮᱱᱮᱡ? ᱛᱩᱢᱫᱟᱜ ᱴᱟᱢᱟᱠ ᱛᱮ᱾ ᱡᱩᱫᱤ ᱯᱟᱸᱪᱴᱤ ᱜᱟᱱ ᱠᱩᱠᱞᱤ ᱨᱮᱱᱟᱜ ᱛᱮᱞᱟ ᱵᱤᱱ ᱮᱢ ᱫᱟᱲᱮᱭᱟᱜᱼᱟ, ᱮᱱᱠᱷᱟᱱ ᱫᱚ ᱟᱹᱞᱤᱧ ᱯᱟᱦᱴᱟ ᱥᱮᱫ ᱠᱷᱚᱱ ᱵᱚᱪᱚᱜ ᱞᱤᱧ ᱮᱢᱟ ᱵᱤᱱᱟ, ᱦᱮᱸ ᱪᱮ? ᱥᱟᱹᱜᱩᱱ ᱯᱮᱨᱮᱡ ᱞᱚᱴᱟ ᱫᱟᱜ ᱫᱚ ᱛᱤᱥ ᱵᱚᱱ ᱵᱮᱵᱷᱟᱨᱟ? ᱪᱮᱫ ᱡᱚᱦᱚᱜ? ᱵᱟᱹᱞᱤᱧ ᱵᱟᱲᱟᱭᱟ᱾ ᱵᱟᱹᱵᱤᱱ ᱵᱟᱲᱟᱭᱟ? ᱵᱟᱝ᱾ ᱟᱪᱪᱷᱟ, ᱴᱷᱤᱠ ᱜᱮᱭᱟ᱾ ᱟᱨ ᱢᱤᱫ ᱫᱷᱟᱣ ᱱᱟᱦᱟᱜ ᱟᱹᱵᱤᱱ ᱪᱟᱱᱥ ᱞᱤᱧ ᱮᱢᱟ ᱵᱤᱱ ᱠᱟᱱᱟ, ᱦᱮᱸ ᱪᱮ? ᱯᱟᱨᱠᱚᱢ ᱨᱮ ᱫᱩᱲᱩᱵ ᱟᱠᱟᱱ ᱯᱮᱲᱟ ᱫᱚ ᱚᱠᱟ ᱥᱮᱫ ᱠᱷᱚᱱ ᱵᱚᱱ ᱡᱚᱦᱟᱨ ᱟᱠᱚᱣᱟ? ᱞᱮᱸᱜᱟ ᱥᱮᱫ ᱠᱷᱚᱱ᱾ ᱟᱭᱳ ᱟᱡ ᱫᱟᱫᱟ ᱫᱚᱵᱤᱱ ᱪᱤᱞᱤᱭᱟᱭᱟ? ᱟᱡ ᱢᱟᱢᱚ᱾ ᱢᱟᱢᱚ᱾ ᱩᱠᱷᱩᱲ ᱫᱚ ᱪᱮᱫ ᱠᱟᱹᱢᱤ ᱨᱮᱵᱚᱱ ᱵᱮᱵᱷᱟᱨᱟ? ᱪᱮᱫ ᱞᱮᱠᱟ? ᱩᱠᱷᱩᱲ, ᱩᱠᱷᱩᱲ᱾ ᱵᱟᱹᱞᱤᱧ ᱵᱩᱡᱷᱟᱹᱣ ᱞᱮᱫᱟ, ᱩᱠᱷᱩᱲ ᱢᱟᱱᱮ? ᱞᱟᱹᱭ, ᱞᱟᱹᱭ ᱵᱟᱝ᱾ ᱩᱠᱷᱩᱲ ᱫᱚ ᱪᱮᱫ ᱠᱟᱹᱢᱤ ᱨᱮᱵᱚᱱ ᱵᱮᱵᱷᱟᱨᱟ? ᱵᱟᱹᱞᱤᱧ ᱞᱟᱹᱭ᱾ ᱵᱟᱹᱵᱤᱱ ᱞᱟᱹᱭ ᱫᱟᱲᱮᱭᱟᱜᱼᱟ? ᱦᱮᱸ, ᱩᱠᱷᱩᱲ ᱢᱟᱱᱮ ᱵᱟᱹᱞᱤᱧ ᱵᱩᱡᱷᱟᱹᱣ ᱮᱱᱟ, ᱩᱠᱷᱩᱲ ᱢᱟᱱᱮ᱾ ᱟᱪᱪᱷᱟ, ᱴᱷᱤᱠ ᱜᱮᱭᱟ᱾ ᱮᱱᱠᱷᱟᱱ ᱫᱚ ᱱᱟᱦᱟᱜ ᱟᱹᱵᱤᱱ ᱢᱟᱱᱮ ᱯᱨᱟᱭᱤᱡᱽ ᱨᱮᱱ ᱵᱷᱟᱹᱜᱤᱫᱟᱨ ᱵᱟᱹᱵᱤᱱ ᱦᱩᱭ ᱫᱟᱲᱮᱭᱟᱫᱟ, ᱦᱮᱸ ᱪᱮ? ᱵᱟᱹᱵᱤᱱ ᱵᱟᱰᱟᱭ ᱢᱟᱱᱮ, ᱞᱟᱹᱭ ᱟᱹᱵᱤᱱᱟᱞᱤᱧ ᱛᱚ, ᱦᱮᱸ ᱪᱮ? ᱚᱞ ᱪᱤᱠᱤ ᱛᱮ ᱚᱞ ᱵᱤᱱ ᱵᱟᱰᱟᱭ ᱪᱮ ᱵᱟᱝ ᱵᱤᱴᱤ? ᱤᱧ ᱱᱟᱥᱮ ᱱᱟᱥᱮ ᱞᱤᱧ ᱵᱟᱲᱟᱭ ᱜᱮᱭᱟ᱾ ᱱᱟᱥᱮ ᱱᱟᱥᱮ? ᱚᱠᱟ ᱫᱚ ᱨᱟᱦᱟ ᱟᱲᱟᱝ ᱟᱨ ᱚᱠᱟ ᱫᱚ ᱠᱮᱪᱮᱫ ᱟᱲᱟᱝ ᱵᱤᱱ ᱞᱟᱹᱭ ᱫᱟᱲᱮᱭᱟᱜᱼᱟ? ᱚ, ᱚᱛ, ᱚᱜ, ᱚᱱᱟ ᱯᱟᱞᱮ ᱨᱟᱦᱟ ᱟᱲᱟᱝ᱾ ᱯᱷᱟᱥᱴ ᱞᱟᱭᱤᱱ ᱨᱮᱱ ᱩᱱᱠᱩ ᱫᱚᱠᱚ ᱨᱟᱦᱟ ᱟᱲᱟᱝ ᱠᱟᱱᱟ, ᱠᱮᱪᱮᱫ ᱟᱲᱟᱝ ᱫᱚ ᱱᱟᱛᱮᱱ ᱠᱚ, ᱦᱮᱸ ᱪᱮ? ᱟᱪᱪᱷᱟ, ᱴᱷᱤᱠ ᱜᱮᱭᱟ, ᱵᱟᱹᱵᱤᱱ ᱵᱟᱲᱟᱭᱟ ᱛᱚ ᱟᱹᱞᱤᱧ ᱯᱟᱥᱴᱟ ᱥᱮᱫ ᱠᱷᱚᱱ ᱢᱤᱫᱴᱤᱡ ᱯᱚᱛᱚᱵ ᱞᱤᱧ ᱮᱢᱟᱵᱤᱱ ᱠᱟᱱᱟ, ᱪᱤᱠᱤ ᱟᱹᱨᱥᱤ ᱯᱚᱛᱚᱵ, ᱦᱮᱸ ᱪᱮ? ᱚᱱᱟᱛᱮ ᱟᱹᱵᱤᱱ ᱪᱮᱫᱚᱜ ᱵᱤᱱ ᱟᱨ ᱟᱹᱵᱤᱱ ᱪᱮᱫ ᱥᱟᱶ ᱥᱟᱶᱛᱮ ᱮᱴᱟᱜ ᱠᱚ ᱪᱮᱫ ᱛᱟᱨᱟ ᱟᱠᱚ ᱵᱤᱱ, ᱦᱮᱸ ᱪᱮ? ᱵᱤᱴᱤ, ᱡᱚᱦᱟᱨ ᱜᱮ᱾ ᱡᱚᱦᱟᱨ ᱜᱮ᱾ ᱚᱠᱟ ᱠᱷᱚᱱ ᱵᱤᱱ ᱦᱮᱡ ᱟᱠᱟᱱᱟ ᱵᱤᱴᱤ? ᱡᱟᱢᱥᱮᱫᱽᱯᱩᱨ ᱠᱷᱚᱱ᱾ ᱡᱟᱢᱥᱮᱫᱽᱯᱩᱨ ᱠᱷᱚᱱ? ᱦᱳᱭ᱾ ᱟᱹᱰᱤ ᱥᱟᱺᱜᱤᱧ ᱠᱷᱚᱱ ᱵᱤᱱ ᱦᱮᱡ ᱟᱠᱟᱱᱟ᱾ ᱧᱩᱛᱩᱢ ᱫᱚ ᱛᱟᱵᱤᱱ? ᱟᱞᱤᱥᱟ ᱦᱟᱸᱥᱫᱟ᱾ ᱟᱞᱤᱥᱟ ᱦᱟᱸᱥᱫᱟ᱾ ᱟᱪᱪᱷᱟ, ᱴᱷᱤᱠ ᱜᱮᱭᱟ, ᱟᱹᱰᱤ ᱱᱟᱯᱟᱭ ᱠᱟᱛᱷᱟ ᱠᱟᱱᱟ᱾ ᱟᱫᱚ ᱱᱚᱰᱮ ᱮᱱᱮᱡ ᱪᱮᱫ ᱞᱮᱠᱟ ᱵᱤᱱ ᱵᱩᱡᱷᱟᱹᱣᱮᱫᱼᱟ? ᱟᱹᱰᱤ ᱱᱟᱯᱟᱭ ᱜᱮ᱾ ᱡᱚᱛᱚ ᱠᱷᱚᱱ ᱟᱹᱵᱤᱱ ᱚᱠᱟ ᱮᱱᱮᱡ ᱵᱤᱱ ᱠᱩᱥᱤᱭᱟᱜᱼᱟ, ᱱᱚᱣᱟ ᱰᱤᱡᱮ ᱮᱱᱮᱡ ᱪᱮ ᱛᱩᱢᱫᱟᱜ ᱴᱟᱢᱟᱠ ᱛᱮ? ᱛᱩᱢᱫᱟᱜ ᱴᱟᱢᱟᱠ ᱛᱮ᱾ ᱛᱩᱢᱫᱟᱜ ᱴᱟᱢᱟᱠ ᱛᱮ? ᱦᱳᱭ᱾ ᱟᱹᱰᱤ ᱱᱟᱯᱟᱭ ᱠᱟᱛᱷᱟ ᱠᱟᱱᱟ᱾ ᱦᱤᱱᱫᱤ ᱤᱝᱞᱤᱥ ᱛᱮ ᱢᱟᱵᱤᱱ ᱚᱞᱚᱜ ᱠᱟᱱ ᱜᱮᱭᱟ, ᱚᱞ ᱪᱤᱠᱤ ᱛᱮ ᱚᱞᱚᱜ ᱫᱚᱵᱤᱱ ᱵᱟᱰᱟᱭᱟ ᱪᱮ ᱵᱟᱝᱟ? ᱵᱟᱹᱞᱤᱧ ᱵᱟᱲᱟᱭᱟ ᱩᱱᱟᱹᱜ ᱫᱚ᱾ ᱵᱟᱹᱵᱤᱱ ᱵᱟᱲᱟᱭᱟ? ᱚᱠᱟ ᱠᱷᱚᱱ ᱵᱤᱱ ᱦᱮᱡ ᱟᱠᱟᱱᱟ ᱵᱤᱴᱤ? ᱨᱟᱡᱽᱱᱚᱜᱚᱨ ᱠᱷᱚᱱ ᱜᱮ᱾ ᱨᱟᱡᱽᱱᱚᱜᱚᱨ ᱠᱷᱚᱱ᱾ ᱧᱩᱛᱩᱢ ᱛᱟᱵᱤᱱ ᱫᱚ? ᱨᱚᱥᱱᱤ ᱦᱮᱢᱵᱨᱚᱢ᱾ ᱨᱚᱥᱱᱤ ᱦᱮᱢᱵᱨᱚᱢ, ᱟᱪᱪᱷᱟ, ᱴᱷᱤᱠ ᱜᱮᱭᱟ᱾ ᱟᱫᱚ ᱱᱚᱰᱮ ᱱᱚᱜᱼᱚᱭ ᱱᱚᱝᱠᱟ ᱛᱩᱢᱫᱟᱜ ᱴᱟᱢᱟᱠ ᱛᱮ ᱢᱟᱵᱚᱱ ᱮᱱᱮᱡᱮᱫ ᱜᱮᱭᱟ᱾ ᱦᱳᱭ᱾ ᱟᱫᱚ ᱛᱩᱢᱫᱟᱜ ᱴᱟᱢᱟᱠ ᱮᱱᱮᱡ ᱮᱱᱮᱡ ᱥᱟᱶ ᱥᱟᱶᱛᱮ ᱟᱫᱚ ᱥᱮᱨᱮᱧ ᱠᱚᱫᱚ ᱵᱤᱱ ᱵᱟᱰᱟᱭᱟ ᱪᱮ ᱵᱟᱝ? ᱥᱮᱨᱮᱧ ᱫᱚ ᱩᱱᱟᱹᱜ ᱵᱟᱹᱞᱤᱧ ᱵᱟᱰᱟᱭᱟ᱾ ᱵᱟᱹᱵᱤᱱ ᱵᱟᱰᱟᱭᱟ? ᱟᱪᱪᱷᱟ, ᱴᱷᱤᱠ ᱜᱮᱭᱟ᱾ ᱛᱤᱱᱟᱹᱜ ᱠᱞᱟᱥ ᱨᱮᱵᱤᱱ ᱚᱞᱚᱜ ᱠᱟᱱᱟ ᱵᱤᱴᱤ? 9 ᱠᱞᱟᱥ ᱨᱮ᱾ 9 ᱠᱞᱟᱥ ᱨᱮ᱾ ᱚᱠᱟ ᱠᱷᱚᱱ ᱵᱤᱱ ᱦᱮᱡ ᱟᱠᱟᱱᱟ ᱵᱤᱴᱤ? ᱨᱟᱭᱵᱟᱲᱤ᱾ ᱨᱟᱭᱵᱟᱲᱤ ᱫᱚ ᱚᱠᱟ ᱨᱟᱭᱵᱟᱲᱤ ᱵᱤᱴᱤ? ᱞᱤᱯᱤ ᱜᱷᱩᱴᱩ ᱨᱟᱭᱵᱟᱲᱤ᱾ ᱞᱤᱯᱤ ᱜᱷᱩᱴᱩ ᱨᱟᱭᱵᱟᱲᱤ᱾ ᱟᱪᱪᱷᱟ, ᱴᱷᱤᱠ ᱜᱮᱭᱟ᱾ ᱧᱩᱛᱩᱢ ᱛᱟᱵᱤᱱ ᱫᱚ? ᱜᱤᱛᱟ ᱴᱩᱰᱩ᱾ ᱮᱱᱮᱡ ᱮᱱᱮᱡ ᱠᱷᱚᱱ ᱚᱠᱟ ᱮᱱᱮᱡ ᱟᱹᱵᱤᱱ ᱡᱟᱹᱥᱛᱤ ᱵᱤᱱ ᱠᱩᱥᱤᱭᱟᱜᱼᱟ? ᱰᱤᱡᱮ ᱮᱱᱮᱡ ᱪᱮ ᱱᱚᱣᱟ ᱛᱩᱢᱫᱟᱜ ᱴᱟᱢᱟᱠ ᱮᱱᱮᱡ? ᱛᱩᱢᱫᱟᱜ ᱴᱟᱢᱟᱠ ᱮᱱᱮᱡ᱾ ᱛᱤᱱᱟᱹᱜ ᱠᱞᱟᱥ ᱨᱮᱵᱤᱱ ᱚᱞᱚᱜ ᱠᱟᱱᱟ? ᱵᱳᱨᱰ ᱞᱤᱧ ᱮᱢ ᱠᱮᱜᱼᱟ᱾ ᱵᱳᱨᱰ ᱵᱤᱱ ᱮᱢ ᱠᱮᱜᱼᱟ? ᱦᱳᱭ᱾ ᱛᱚᱵᱮ ᱩᱲᱤᱭᱟ, ᱤᱝᱞᱤᱥ, ᱦᱤᱱᱫᱤ ᱛᱮᱢᱟ ᱵᱤᱱ ᱚᱞᱚᱜ ᱠᱟᱱ ᱜᱮᱭᱟ, ᱟᱵᱚ ᱡᱟᱱᱟᱢ ᱯᱟᱹᱨᱥᱤ ᱚᱞ ᱪᱤᱠᱤ ᱚᱞ ᱵᱤᱱ ᱵᱟᱰᱟᱭᱟ ᱪᱮ ᱵᱟᱝᱟ? ᱵᱟᱝᱜᱮ᱾ ᱵᱟᱹᱵᱤᱱ ᱵᱟᱰᱟᱭᱟ? ᱵᱟᱝᱜᱮ᱾ ᱛᱚ ᱟᱹᱞᱤᱧ ᱯᱟᱥᱴᱟ ᱥᱮᱫ ᱠᱷᱚᱱ ᱠᱤᱪᱷᱩ ᱯᱚᱛᱚᱵ ᱞᱤᱧ ᱮᱢᱟ ᱵᱤᱱᱟ, ᱦᱮᱸ ᱪᱮ? ᱚᱱᱟᱛᱮ ᱛᱟᱵᱚᱱ ᱟᱹᱵᱤᱱ ᱪᱮᱫᱚᱜ ᱵᱤᱱ, ᱦᱮᱸ ᱪᱮ? ᱦᱳᱭ᱾ ᱚᱠᱟ ᱠᱷᱚᱱ ᱵᱤᱱ ᱦᱮᱡ ᱟᱠᱟᱱᱟ? ᱟᱹᱞᱤᱧ ᱫᱚ ᱡᱟᱱᱦᱮᱜᱚᱲᱟ, ᱡᱷᱟᱲᱠᱷᱚᱸᱰ ᱠᱷᱚᱱᱟᱜ᱾ ᱡᱟᱱᱦᱮᱜᱚᱲᱟ, ᱡᱷᱟᱲᱠᱷᱚᱸᱰ? ᱦᱳᱭ᱾ ᱟᱹᱰᱤ ᱥᱟᱺᱜᱤᱧ ᱠᱷᱚᱱ ᱵᱤᱱ ᱦᱮᱡ ᱟᱠᱟᱱᱟ ᱛᱚᱵᱮ ᱵᱟᱝ? ᱦᱳᱭ, ᱱᱚᱛᱮ ᱨᱮ ᱯᱮᱲᱟ ᱚᱲᱟᱜ ᱠᱚ ᱢᱮᱱᱟᱜᱼᱟ ᱛᱚ, ᱤᱱᱟᱹᱠᱷᱟᱱ ᱟᱯᱮ ᱪᱟᱞᱟᱜ ᱦᱩᱭᱩᱜᱼᱟ ᱧᱮᱧᱮᱞ ᱠᱚ᱾ ᱟᱪᱪᱷᱟ, ᱱᱚᱛᱮ ᱳᱰᱤᱥᱟ ᱫᱤᱥᱚᱢ ᱦᱮᱡ ᱠᱟᱛᱮ ᱟᱹᱵᱤᱱ ᱪᱮᱫ ᱞᱮᱠᱟ ᱱᱚᱛᱮ ᱵᱤᱱ ᱟᱹᱭᱠᱟᱹᱣᱮᱫᱼᱟ, ᱵᱩᱡᱷᱟᱹᱣᱮᱫᱼᱟ? ᱱᱚᱜᱼᱚᱭ ᱨᱟᱹᱥᱠᱟᱹ ᱜᱮ ᱵᱩᱡᱷᱟᱹᱜ ᱠᱟᱱᱟ᱾ ᱟᱹᱰᱤ ᱨᱟᱹᱥᱠᱟᱹ ᱜᱮ? ᱦᱳᱭ, ᱛᱩᱢᱫᱟᱜ ᱴᱟᱢᱟᱠ ᱛᱮᱠᱚ ᱮᱱᱮᱡ ᱠᱟᱱᱟ, ᱦᱮᱸ ᱥᱮ? ᱟᱹᱰᱤ ᱨᱟᱹᱥᱠᱟᱹ ᱠᱟᱛᱷᱟ ᱠᱟᱱᱟ᱾ ᱱᱚᱣᱟ ᱟᱵᱚᱣᱟᱜ ᱥᱚᱢᱟᱡᱽ ᱨᱮᱭᱟᱜ ᱠᱟᱱᱟ᱾ ᱥᱚᱢᱟᱡᱽ ᱨᱮᱱᱟᱜ᱾ ᱟᱵᱚ ᱥᱟᱶᱛᱟ ᱤᱫᱤ ᱠᱟᱛᱮ ᱠᱤᱪᱷᱩ ᱠᱩᱠᱞᱤ ᱞᱤᱧ ᱫᱚᱦᱚᱭᱮᱫᱼᱟ᱾ ᱫᱟᱫᱟ, ᱟᱵᱚ ᱥᱟᱱᱛᱟᱲ ᱥᱚᱢᱟᱡᱽ ᱨᱮ ᱮᱛᱚᱦᱚᱵ ᱵᱚᱸᱜᱟ ᱵᱩᱨᱩ ᱫᱚ ᱪᱮᱫ ᱠᱟᱱᱟ? ᱮᱛᱚᱦᱚᱵ ᱢᱟ ᱟᱵᱚ ᱢᱟ ᱢᱟᱜᱽ ᱵᱚᱱ ᱵᱚᱸᱜᱟᱭᱟ᱾ ᱟᱪᱪᱷᱟ, ᱢᱟᱜᱽ ᱵᱚᱱ ᱵᱚᱸᱜᱟᱭᱟ᱾ ᱦᱳᱭ᱾ ᱮᱱᱠᱷᱟᱱ ᱫᱚ ᱱᱟᱜ ᱵᱮᱱ ᱵᱟᱰᱟᱭ ᱜᱮᱭᱟ᱾ ᱟᱹᱰᱤ ᱟᱹᱰᱤ ᱥᱟᱨᱦᱟᱣ᱾ ᱠᱩᱠᱞᱤ ᱠᱚᱵᱚᱱ ᱫᱚᱦᱚ ᱞᱮᱫ ᱠᱚᱣᱟ ᱟᱨ ᱠᱩᱞᱤ ᱵᱟᱲᱟ ᱠᱮᱫ ᱠᱚᱜᱮᱭᱟ ᱵᱚᱱ᱾ ᱱᱤᱛᱚᱜ ᱫᱚ ᱱᱟᱜ ᱯᱨᱟᱭᱤᱡᱽ ᱮᱯᱮᱢ ᱪᱟᱯᱟᱞ ᱦᱩᱭᱩᱜ ᱞᱟᱹᱜᱤᱫ, ᱡᱟᱦᱟᱸ ᱠᱤ ᱯᱨᱟᱭᱤᱡᱽ ᱛᱟᱵᱚᱱ ᱟᱹᱜᱩ ᱛᱚᱨᱟ᱾ ᱞᱚᱴᱨᱤ ᱠᱮᱫ ᱠᱚᱣᱟᱞᱮ, ᱚᱱᱟ ᱵᱷᱤᱛᱟᱹᱨ ᱛᱮ ᱱᱩᱠᱩ ᱯᱮᱭᱟ ᱠᱚ ᱮᱱᱮᱡ ᱥᱮᱨᱮᱧ ᱧᱟᱢ ᱟᱠᱟᱫᱼᱟ᱾ ᱡᱟᱦᱟᱸ ᱛᱤᱱᱟᱹᱜ ᱨᱩᱨᱩ ᱨᱩᱥᱤᱠᱟ ᱱᱩᱠᱩ ᱠᱚᱫᱚ ᱠᱚ ᱦᱮᱡ ᱞᱮᱱᱟ ᱛᱟᱦᱮᱸᱫ ᱩᱱᱠᱩ ᱵᱟᱠᱷᱨᱟ ᱱᱩᱠᱩ ᱵᱟᱫᱷᱟᱢ ᱠᱩᱲᱤ᱾ ᱠᱚ ᱮᱱᱮᱡ ᱟᱸᱜᱟ ᱠᱮᱜᱼᱟ᱾ ᱛᱚ ᱛᱮᱦᱮᱧ ᱱᱩᱱᱟᱹᱜ ᱱᱟᱯᱟᱭ ᱮᱱᱮᱡ ᱠᱚᱨᱮ ᱚᱠᱚᱭ ᱠᱚᱠᱚ ᱯᱨᱟᱭᱤᱡᱽ ᱨᱮᱱ ᱦᱚᱠᱫᱟᱨ ᱠᱚ ᱦᱩᱭ ᱠᱟᱱᱟ, ᱚᱱᱟ ᱠᱚᱦᱚᱸ ᱵᱚᱱ ᱧᱮᱞᱟ᱾ ᱥᱟᱶᱛᱮ ᱡᱟᱦᱟᱸ ᱛᱤᱱᱟᱹᱜ ᱜᱮ ᱞᱟᱜᱽᱬᱮ ᱨᱩ ᱦᱮᱯᱨᱟᱣ ᱠᱚᱨᱮ ᱯᱨᱟᱭᱤᱡᱽ ᱠᱚ ᱦᱚᱠᱫᱟᱨ ᱠᱟᱱᱟ, ᱩᱱᱠᱩ ᱵᱚᱱ ᱧᱮᱞ ᱠᱚᱣᱟ᱾ ᱠᱟᱱᱟ᱾ ᱛᱷᱟᱨᱰ ᱯᱨᱟᱭᱤᱡᱽ ᱱᱤᱛᱚᱜ ᱫᱟᱢ ᱠᱚ ᱫᱚᱦᱚ ᱞᱮᱫᱮᱭᱟ᱾ ᱞᱟᱜᱽᱬᱮ ᱨᱩ ᱦᱮᱯᱨᱟᱣ ᱱᱚᱣᱟ ᱥᱤᱨᱯᱟᱹ ᱫᱚᱠᱤᱱ ᱪᱟᱞᱮᱜᱼᱟ ᱜᱷᱩᱲᱟᱹ ᱟᱹᱛᱩ᱾ ᱱᱩᱠᱤᱱ ᱫᱚᱠᱤᱱ ᱛᱟᱦᱮᱸ ᱞᱮᱱᱟ ᱛᱟᱦᱮᱸᱫ ᱛᱷᱟᱨᱰ ᱯᱨᱟᱭᱤᱡᱽ, ᱟᱨ ᱥᱮᱠᱮᱱᱰ ᱯᱷᱟᱥᱴ ᱱᱟᱦᱟᱜ ᱵᱟᱹᱠᱤ ᱠᱟᱱᱟ᱾ ᱱᱩᱠᱤᱱ ᱫᱚᱠᱤᱱ ᱦᱩᱭᱩᱜ ᱠᱟᱱᱟ ᱱᱟᱦᱟᱜ ᱥᱮᱠᱮᱱᱰ ᱯᱨᱟᱭᱤᱡᱽ, ᱢᱮᱱᱫᱚ ᱫᱚᱥᱟᱨ ᱥᱤᱨᱯᱟᱹ᱾ ᱟᱹᱞᱤᱧ ᱦᱚᱸ ᱱᱤᱱᱟᱹᱜ ᱞᱤᱧ ᱢᱮᱱᱟ, ᱡᱟᱦᱟᱸ ᱛᱤᱱᱟᱹᱜ ᱵᱟᱝ ᱡᱚᱛᱚ ᱜᱮ ᱱᱟᱜ ᱯᱨᱟᱭᱤᱡᱽ ᱢᱟᱵᱚᱱ ᱧᱟᱢ ᱟᱠᱟᱫ ᱜᱮᱭᱟ᱾ ᱡᱟᱦᱟᱸᱭ ᱜᱮᱵᱚᱱ ᱛᱟᱭᱚᱢ ᱢᱟᱲᱟᱝ ᱠᱟᱱᱟ, ᱚᱱᱟᱨᱮ ᱟᱹᱲᱤᱥ ᱟᱹᱯᱟᱹᱲᱤᱥ ᱟᱞᱚ ᱫᱚᱦᱚᱭ ᱢᱟ᱾ ᱟᱨᱦᱚᱸ ᱱᱚᱝᱠᱟ ᱜᱮ ᱠᱩᱨᱩᱢᱩᱴᱩ ᱪᱷᱩᱴᱟᱹᱣ ᱠᱚᱜ ᱢᱟ, ᱡᱮ ᱦᱟᱯᱮᱱ ᱫᱤᱱ ᱨᱮ ᱱᱚᱣᱟ ᱟᱹᱛᱩ ᱵᱚᱫᱟ ᱮᱛᱚᱦᱚᱵ ᱥᱤᱨᱯᱟᱹ ᱤᱫᱤ ᱞᱟᱹᱜᱤᱫ ᱫᱟᱣ ᱵᱚᱱ ᱨᱤᱠᱟᱹᱭ ᱢᱟ᱾ ᱱᱚᱣᱟ ᱥᱤᱨᱯᱟᱹ ᱫᱚᱠᱤᱱ ᱪᱟᱞᱮᱜᱼᱟ, ᱱᱚᱣᱟ ᱫᱚ ᱯᱷᱟᱥᱴ ᱯᱨᱟᱭᱤᱡᱽ ᱠᱟᱱᱟ᱾ ᱞᱟᱜᱽᱬᱮ ᱨᱩ ᱦᱮᱯᱨᱟᱣ ᱨᱮ ᱯᱷᱟᱥᱴ ᱯᱨᱟᱭᱤᱡᱽ ᱥᱤᱨᱯᱟᱹ ᱠᱤᱱ ᱪᱟᱞᱮᱜᱼᱟ ᱜᱷᱩᱲᱟᱹ ᱟᱹᱛᱩ ᱱᱟᱭᱠᱮ ᱵᱟᱵᱟ ᱵᱷᱟᱹᱜᱤᱨᱚᱛᱷ ᱥᱚᱨᱮᱱ᱾ ᱛᱚ ᱛᱮᱦᱮᱧ ᱟᱹᱵᱤᱱ ᱜᱷᱩᱲᱟᱹ ᱟᱹᱛᱩ ᱦᱮᱡ ᱠᱟᱛᱮ ᱱᱚᱰᱮ ᱮᱱᱮᱡ ᱥᱮᱨᱮᱧ ᱦᱚᱪᱚ ᱠᱮᱫ ᱞᱮᱭᱟ ᱵᱤᱱ, ᱟᱨ ᱵᱟᱠᱷᱟᱱ ᱟᱹᱵᱤᱱᱟᱜ ᱨᱩ ᱨᱟᱦᱟ ᱵᱤᱱ ᱛᱮ ᱟᱸᱫᱳᱲ ᱮᱱᱟ ᱱᱚᱣᱟ ᱜᱷᱩᱲᱟᱹ ᱟᱹᱛᱩ᱾ ᱛᱚ ᱟᱹᱵᱤᱱ ᱪᱮᱫ ᱞᱮᱠᱟ ᱨᱟᱹᱥᱠᱟᱹ ᱵᱤᱱ ᱵᱩᱡᱷᱟᱹᱣ ᱠᱮᱫᱟ? ᱡᱚᱦᱟᱨ ᱜᱮ ᱥᱟᱱᱟᱢ ᱠᱚ᱾ ᱛᱚ ᱟᱞᱮ ᱢᱟ ᱟᱯᱮᱭᱟᱜ ᱱᱮᱣᱛᱟ ᱜᱤᱨᱟᱹ ᱧᱟᱢ ᱠᱟᱛᱮ ᱜᱮ ᱱᱟᱦᱟᱜ ᱱᱚᱜᱼᱚᱭ ᱥᱤᱸᱜᱟᱹᱲ ᱞᱟᱜᱽᱬᱮ ᱮᱱᱮᱡ ᱨᱮ ᱫᱟᱣ ᱞᱮ ᱧᱟᱢ ᱠᱮᱜᱼᱟ᱾ ᱟᱭᱳ ᱠᱚ ᱵᱟᱵᱟ ᱠᱚ ᱡᱚᱛᱚ ᱠᱚᱜᱮ ᱟᱞᱮ ᱱᱚᱣᱟ ᱵᱷᱟᱫᱩᱥᱟᱹᱭ ᱨᱩᱥᱤᱠᱟ ᱯᱟᱦᱴᱟ ᱥᱮᱫ ᱠᱷᱚᱱ ᱞᱟᱥᱟᱲᱦᱮᱫ ᱜᱚᱰ ᱡᱚᱦᱟᱨ᱾ ᱟᱨ ᱡᱟᱦᱟᱸᱭ ᱠᱚ ᱛᱟᱭᱚᱢ ᱢᱟᱲᱟᱝ ᱠᱟᱱᱟ ᱵᱚᱱ ᱮᱱᱮᱡ ᱥᱮᱨᱮᱧ ᱨᱮ, ᱠᱩᱲᱤ ᱠᱚ ᱡᱟᱦᱟᱸ ᱥᱮᱨᱮᱧ ᱵᱚ ᱛᱮᱞᱟ ᱠᱮᱜᱼᱟ ᱟᱨ ᱮᱱᱮᱡ ᱠᱮᱜᱼᱟ ᱯᱮ, ᱡᱚᱛᱚ ᱦᱚᱲ ᱮᱱᱮᱡ ᱟᱹᱭᱩᱨ ᱠᱚᱨᱮ ᱯᱮ ᱮᱱᱮᱡ ᱠᱮᱫ ᱜᱮᱭᱟ, ᱡᱚᱛᱚ ᱦᱚᱲ ᱟᱹᱲᱤᱥ ᱟᱹᱯᱟᱹᱲᱤᱥ ᱟᱞᱚ ᱯᱮ ᱫᱚᱦᱚᱭ ᱛᱟᱵᱚᱱᱟ᱾ ᱟᱨᱦᱚᱸ ᱱᱚᱝᱠᱟ ᱜᱮ ᱦᱤᱡᱩᱜ ᱠᱟᱱ ᱥᱮᱨᱢᱟ ᱡᱚᱛᱚ ᱦᱚᱲ ᱛᱮᱵᱚᱱ ᱠᱩᱨᱩᱢᱩᱴᱩᱭᱟ ᱱᱚᱣᱟ ᱟᱹᱛᱩ ᱠᱷᱚᱱ, ᱱᱚᱣᱟ ᱞᱟᱜᱽᱬᱮ ᱮᱱᱮᱡ ᱟᱠᱷᱲᱟ ᱠᱷᱚᱱ ᱡᱚᱛᱚ ᱦᱚᱲ ᱜᱮ ᱯᱨᱟᱭᱤᱡᱽ ᱧᱟᱢ ᱞᱟᱹᱜᱤᱫ ᱵᱚᱱ ᱪᱮᱥᱴᱟᱭᱟ᱾ ᱟᱫᱚ ᱟᱹᱰᱤ ᱡᱟᱹᱥᱛᱤ ᱫᱚ ᱵᱟᱹᱞᱤᱧ ᱢᱮᱱᱟ, ᱢᱟ ᱛᱚᱵᱮ ᱟᱹᱞᱤᱧ ᱯᱟᱦᱴᱟ ᱠᱷᱚᱱ ᱥᱟᱱᱟᱢ ᱠᱚᱜᱮ ᱡᱚᱦᱟᱨ᱾ ᱟᱨ ᱢᱤᱫᱴᱮᱱ ᱠᱩᱠᱞᱤ ᱱᱟᱥᱮᱱᱟᱜ, ᱟᱵᱚ ᱠᱷᱮᱨᱣᱟᱲ, ᱟᱵᱚᱣᱟᱜ ᱢᱟ ᱪᱤᱠᱤ ᱢᱮᱱᱟᱜᱼᱟ, ᱟᱯᱮ ᱟᱹᱛᱩ ᱨᱮ ᱟᱥᱲᱟ ᱢᱮᱱᱟᱜᱼᱟ ᱪᱮ ᱵᱟᱝ? ᱦᱚᱸ, ᱢᱮᱱᱟᱜ ᱟᱠᱟᱫ ᱜᱮᱭᱟ᱾ ᱱᱤᱭᱟᱹ ᱫᱷᱟᱣ ᱛᱤᱱᱟᱹᱜ ᱵᱤᱱᱤᱰ ᱠᱚ ᱮᱢᱮᱫ ᱛᱟᱯᱮ? ᱚᱱᱟ ᱫᱚ ᱱᱟᱦᱟᱜ ᱟᱹᱞᱤᱧ ᱟᱹᱛᱩ ᱨᱮ ᱰᱷᱮᱨ ᱵᱟᱹᱞᱤᱧ ᱛᱟᱦᱮᱸ ᱵᱟᱲᱟᱜ ᱠᱟᱱᱟ, ᱛᱚ ᱚᱱᱟᱛᱮ ᱚᱱᱟ ᱠᱟᱛᱷᱟ ᱵᱟᱹᱞᱤᱧ ᱞᱟᱹᱭ ᱜᱚᱫ ᱫᱟᱲᱮᱭᱟᱜ ᱠᱟᱱᱟ᱾ ᱟᱹᱵᱤᱱ ᱫᱚ ᱞᱟᱜᱽᱬᱮ ᱮᱱᱮᱡ ᱡᱚᱦᱚᱜ ᱜᱮᱵᱤᱱ ᱦᱤᱡᱩᱜᱼᱟ? ᱦᱳᱭ, ᱦᱳᱭ᱾ ᱟᱹᱰᱤ ᱱᱟᱯᱟᱭ᱾ ᱛᱚ ᱛᱮᱦᱮᱧ ᱡᱟᱦᱳ, ᱡᱟᱦᱟᱸ ᱨᱮᱜᱮ ᱵᱤᱱ ᱛᱟᱦᱮᱱ, ᱵᱟᱡᱟᱨ ᱨᱮ ᱢᱮᱱᱟᱜ ᱵᱤᱱ, ᱟᱵᱚᱣᱟᱜ ᱡᱟᱦᱟᱸ ᱮᱱᱮᱡ ᱥᱮᱨᱮᱧ ᱢᱮᱱᱟᱜᱼᱟ, ᱞᱟᱜᱽᱬᱮ ᱮᱱᱮᱡ ᱟᱨ ᱵᱟᱝ ᱫᱚᱝ ᱮᱱᱮᱡ, ᱱᱚᱣᱟ ᱥᱟᱶ ᱦᱚᱸ ᱡᱚᱯᱲᱟᱣ ᱢᱮᱱᱟᱜ ᱵᱤᱱᱟ᱾ ᱥᱟᱶᱛᱮ ᱛᱮᱦᱮᱧ ᱡᱟᱦᱟᱸ ᱛᱤᱱᱟᱹᱜ ᱜᱮ ᱵᱚ ᱦᱮᱡ ᱥᱮᱴᱮᱨ ᱟᱠᱟᱱ, ᱥᱟᱱᱟᱢ ᱠᱚᱴᱷᱮᱱ ᱱᱮᱦᱚᱨ ᱛᱟᱦᱮᱱ ᱠᱟᱱᱟ, ᱥᱮᱪᱮᱫ ᱰᱟᱦᱟᱨ ᱫᱚ ᱱᱤᱦᱟᱹᱛᱤ ᱵᱚ ᱟᱯᱱᱟᱨ ᱢᱟ, ᱟᱵᱚᱣᱟᱜ ᱛᱮ ᱟᱨ ᱵᱟᱝᱠᱷᱟᱱ ᱮᱴᱟᱜᱟᱜ ᱛᱮ, ᱡᱚᱛᱚᱣᱟᱜ ᱛᱮᱜᱮ ᱥᱮᱪᱮᱫ ᱫᱚᱵᱚ ᱥᱮᱪᱮᱫᱚᱜᱼᱟ᱾ ᱮᱱ ᱮᱱᱟᱝ ᱟᱵᱚᱣᱟᱜ ᱡᱟᱦᱟᱸ ᱱᱟᱜᱟᱢ ᱵᱚ ᱵᱟᱲᱟᱭ ᱫᱟᱲᱮᱭᱟᱜᱼᱟ, ᱱᱟᱜᱟᱢ ᱵᱟᱲᱟᱭ ᱠᱟᱛᱮ ᱟᱵᱚ ᱟᱜᱟᱢ ᱥᱮᱫ ᱵᱚ ᱞᱟᱦᱟ ᱫᱟᱲᱮᱭᱟᱜᱼᱟ᱾ ᱟᱠᱷᱲᱟ ᱨᱮ ᱟᱹᱰᱤ ᱞᱟᱹᱜᱤᱫ ᱢᱟᱵᱚᱱ ᱧᱮᱞ ᱠᱮᱜᱼᱟ ᱯᱨᱟᱭᱤᱡᱽ᱾ ᱱᱟᱯᱟᱭ ᱜᱮᱠᱚ ᱮᱱᱮᱡ ᱥᱮᱨᱮᱧ ᱟᱠᱟᱫ ᱵᱚᱱᱟ ᱠᱩᱲᱤ ᱵᱩᱲᱦᱤ᱾ ᱛᱚ ᱡᱚᱛᱚ ᱦᱚᱲ ᱞᱟᱹᱜᱤᱫ ᱢᱟ ᱥᱤᱨᱯᱟᱹ ᱢᱟ ᱵᱟᱭ ᱛᱟᱦᱮᱸ ᱠᱟᱱᱟ᱾ ᱛᱚ ᱚᱱᱟ ᱨᱚᱥᱢᱤ ᱦᱮᱢᱵᱨᱚᱢ, ᱴᱤᱠᱤᱴ ᱱᱚᱢᱵᱚᱨ ᱛᱟᱵᱮᱱ ᱛᱟᱦᱮᱸ ᱠᱟᱱᱟ 9, ᱟᱹᱛᱩ ᱠᱩᱫᱟᱹᱫᱟ᱾ ᱱᱚᱣᱟ ᱥᱤᱨᱯᱟᱹ ᱫᱚᱠᱤᱱ ᱪᱟᱞᱟ ᱯᱨᱤᱛᱤ ᱠᱤᱥᱟᱱ ᱦᱟᱸᱥᱫᱟ᱾ ᱱᱩᱠᱤᱱ ᱫᱚᱠᱤᱱ ᱦᱩᱭᱩᱜ ᱠᱟᱱᱟ ᱱᱚᱣᱟ ᱫᱚ ᱦᱟᱸᱜ ᱮᱱᱮᱡ ᱟᱹᱭᱩᱨ ᱨᱮᱱ ᱯᱷᱟᱥᱴ ᱯᱨᱟᱭᱤᱡᱽ ᱠᱟᱱᱟ ᱠᱤᱱ᱾ ᱟᱨ ᱱᱩᱠᱤᱱ ᱠᱤᱱ ᱵᱤᱴᱤ ᱜᱤᱫᱽᱨᱟᱹ ᱛᱟᱹᱠᱤᱱ ᱠᱤᱱ ᱱᱟᱯᱟᱭ ᱞᱩᱠ ᱨᱮ ᱯᱷᱟᱥᱴ ᱯᱨᱟᱭᱤᱡᱽ ᱠᱟᱱᱟ᱾ ᱟᱹᱛᱩ ᱫᱚ ᱱᱟᱜ ᱦᱩᱭᱩᱜ ᱠᱟᱱᱟ ᱵᱤᱴᱤ ᱢᱟᱹᱭ ᱛᱟᱹᱠᱤᱱ ᱠᱤᱱ ᱧᱟᱢ ᱟᱠᱟᱫᱼᱟ᱾ ᱡᱷᱟᱲᱠᱷᱚᱸᱰ? ᱦᱳᱭ᱾ ᱚ, ᱡᱷᱟᱲᱠᱷᱚᱸᱰ ᱨᱮ ᱥᱤᱮᱢ ᱫᱚ ᱚᱠᱚᱭ? ᱢᱳᱫᱤ ᱡᱤ᱾ ᱦᱮᱢᱚᱱᱛᱚ ᱥᱚᱨᱮᱱ᱾ ᱡᱷᱟᱲᱠᱷᱚᱸᱰ ᱨᱮᱵᱤᱱ ᱡᱟᱱᱟᱢ ᱟᱠᱟᱱᱟ, ᱡᱷᱟᱲᱠᱷᱚᱸᱰ ᱵᱤᱥᱚᱭ ᱫᱚ ᱵᱟᱵᱤᱱ ᱵᱟᱲᱟᱭᱟ? ᱡᱷᱟᱲᱠᱷᱚᱸᱰ ᱫᱤᱥᱚᱢ ᱛᱤᱥ ᱵᱮᱱᱟᱣ ᱞᱮᱱᱟ? ᱮ ᱵᱟᱵᱟ, ᱚᱞᱚᱜ ᱠᱟᱱᱟ ᱵᱤᱱ ᱪᱮ ᱵᱟᱝ? ᱞᱟᱜᱽᱲᱮ ᱮᱱᱮᱡ ᱛᱮᱵᱤᱱ ᱡᱚᱢ ᱪᱟᱵᱟ ᱠᱮᱫᱟ᱾ ᱮ ᱵᱟᱵᱟ ᱨᱮ, ᱵᱟᱭ ᱜᱟᱱᱚᱜ, ᱵᱟᱭ ᱜᱟᱱᱚᱜ᱾ ᱟᱹᱵᱤᱱ ᱞᱟᱜᱽᱲᱮ ᱮᱱᱮᱡ ᱥᱟᱶ ᱥᱟᱶᱛᱮ ᱚᱞ ᱦᱚᱸ ᱚᱞ ᱯᱟᱲᱦᱟᱣ ᱧᱚᱜᱚᱜ ᱵᱤᱱ᱾ ᱱᱚᱜᱼᱚ ᱱᱚᱝᱠᱟ ᱡᱩᱫᱤ ᱚᱠᱟ ᱠᱚᱨᱮ ᱠᱩᱥᱪᱟᱱ ᱠᱚ ᱠᱩᱞᱤ ᱵᱤᱱᱟ, ᱵᱟᱹᱵᱤᱱ ᱞᱟᱹᱭ ᱫᱟᱲᱮᱭᱟᱜᱼᱟ, ᱠᱷᱟᱱ ᱞᱟᱡᱟ ᱯᱟᱲᱟ ᱫᱷᱟᱨᱟ ᱵᱩᱡᱷᱟᱹᱜᱼᱟ ᱪᱮ ᱵᱟᱝ? ᱟᱪᱪᱷᱟ, ᱟᱨ ᱱᱚᱝᱠᱟ ᱯᱨᱟᱭᱤᱡᱽ ᱚᱠᱟ ᱠᱚᱨᱮ ᱵᱤᱱ ᱧᱟᱢ ᱵᱟᱲᱟ ᱟᱠᱟᱫᱟ? ᱱᱚᱰᱮ ᱜᱮ ᱯᱷᱟᱥᱴ᱾ ᱛᱚ ᱱᱮᱥ ᱯᱷᱟᱥᱴ ᱯᱨᱟᱭᱤᱡᱽ ᱵᱤᱱ ᱧᱟᱢ ᱟᱠᱟᱫ, ᱠᱟᱞᱚᱢ ᱵᱤᱱ ᱦᱤᱡᱩᱜᱼᱟ ᱪᱮ ᱵᱟᱝ? ᱦᱤᱡᱩᱜ ᱠᱷᱟᱱ ᱵᱮᱥ ᱴᱷᱤᱠ ᱯᱟᱲᱦᱟᱣ ᱠᱟᱛᱮ ᱦᱤᱡᱩᱜ᱾ ᱚᱞ ᱪᱤᱠᱤ ᱵᱤᱱ ᱵᱟᱲᱟᱭᱟ ᱪᱮ ᱵᱟᱝ? ᱟᱹᱰᱤ ᱡᱟᱞᱟ ᱠᱟᱛᱷᱟ᱾ ᱪᱮᱫ ᱠᱟᱛᱮ ᱦᱤᱡᱩᱜ? ᱠᱟᱞᱚᱢ ᱫᱚ ᱚᱞ ᱪᱤᱠᱤ ᱢᱟᱲᱟᱝ ᱞᱮ ᱯᱚᱨᱤᱠᱠᱷᱟ ᱯᱮᱭᱟ᱾ ᱡᱟᱦᱟᱸᱭ ᱠᱚ ᱮᱱᱮᱡ ᱟᱯᱮ, ᱥᱮᱨᱮᱧ ᱟᱯᱮ, ᱚᱞ ᱪᱤᱠᱤ ᱞᱮ ᱯᱚᱨᱤᱠᱠᱷᱟ ᱯᱮᱭᱟ᱾ ᱟᱨ ᱮᱱᱟᱝ ᱱᱚᱰᱮ ᱮᱱᱮᱡ ᱨᱮᱱᱟᱜ ᱛᱟᱠ ᱞᱮ ᱮᱢᱟ ᱯᱮᱭᱟ᱾ ᱟᱹᱰᱤ ᱟᱹᱰᱤ ᱥᱟᱨᱦᱟᱣ᱾ ᱡᱟᱦᱳ ᱵᱤᱴᱤ ᱢᱟᱹᱭ ᱛᱟᱹᱠᱤᱱ ᱡᱷᱟᱲᱠᱷᱚᱸᱰ ᱫᱤᱥᱚᱢ ᱠᱷᱚᱱ ᱦᱮᱡ ᱠᱟᱛᱮ ᱛᱮᱦᱮᱧ ᱯᱷᱟᱥᱴ ᱯᱨᱟᱭᱤᱡᱽ ᱨᱮᱱ ᱦᱚᱠᱫᱟᱨ ᱠᱤᱱ ᱦᱩᱭ ᱠᱟᱱᱟ᱾ ᱟᱹᱰᱤ ᱟᱹᱰᱤ ᱥᱟᱨᱦᱟᱣ᱾ ᱛᱚ ᱛᱮᱦᱮᱧ ᱟᱹᱵᱤᱱ ᱯᱨᱟᱭᱤᱡᱽ ᱵᱤᱱ ᱧᱟᱢ ᱟᱠᱟᱫᱼᱟ, ᱟᱨ ᱱᱤᱱᱟᱹᱜ ᱦᱚᱸᱞᱮ ᱢᱮᱛᱟ ᱵᱤᱱ ᱠᱟᱱᱟ, ᱠᱤᱪᱷᱤ ᱚᱞᱚᱜ ᱯᱟᱲᱦᱟᱣ ᱚᱞ ᱯᱟᱲᱦᱟᱣ ᱧᱚᱜᱚᱜ ᱵᱤᱱ, ᱪᱤᱠᱤ ᱛᱮᱦᱚᱸ ᱪᱮᱫᱚᱜ ᱵᱤᱱ᱾ ᱟᱯᱮ ᱢᱟ ᱦᱤᱱᱫᱤ ᱛᱮᱯᱮ ᱚᱞᱚᱜᱼᱟ, ᱡᱚᱛᱚᱣᱟᱜ ᱛᱮ ᱚᱞᱚᱜ ᱵᱤᱱ᱾ ᱟᱹᱰᱤ ᱟᱹᱰᱤ ᱥᱟᱨᱦᱟᱣ᱾ ᱥᱮᱠᱮᱱᱰ ᱯᱨᱟᱭᱤᱡᱽ ᱨᱮᱱ ᱦᱚᱠᱫᱟᱨ ᱠᱤᱱ ᱦᱩᱭᱩᱜ ᱠᱟᱱᱟ ᱯᱩᱡᱟ ᱨᱟᱱᱤ ᱴᱩᱰᱩ᱾ ᱯᱩᱡᱟ ᱨᱟᱱᱤ ᱴᱩᱰᱩ, ᱟᱹᱛᱩ ᱪᱟᱹᱠᱲᱤ᱾ ᱟᱹᱛᱩ ᱪᱟᱹᱠᱲᱤ᱾ ᱱᱚᱣᱟ ᱥᱤᱨᱯᱟᱹ ᱫᱚᱠᱤᱱ ᱪᱟᱞᱟ ᱟᱵᱚᱭᱤᱡ ᱜᱟᱹᱠᱷᱩᱲ ᱵᱷᱟᱹᱜᱽᱨᱤᱛ ᱥᱚᱨᱮᱱ᱾ ᱱᱟᱯᱟᱭ ᱞᱩᱜᱽᱲᱟᱜ ᱥᱮᱠᱮᱱᱰ ᱯᱨᱟᱭᱤᱡᱽ ᱠᱟᱱᱟ᱾ ᱱᱩᱭ ᱵᱤᱴᱤ ᱢᱟᱹᱭ ᱛᱟᱹᱠᱤᱱ ᱠᱤᱱ ᱧᱟᱢ ᱟᱠᱟᱫᱼᱟ᱾ ᱧᱩᱛᱩᱢ ᱛᱟᱹᱠᱤᱱ ᱫᱚ ᱦᱩᱭᱩᱜ ᱠᱟᱱᱟ ᱯᱩᱡᱟ ᱨᱟᱱᱤ ᱴᱩᱰᱩ, ᱟᱹᱛᱩ ᱪᱟᱹᱠᱨᱤ᱾ ᱟᱪᱪᱷᱟ ᱵᱤᱴᱤ, ᱟᱹᱵᱤᱱ ᱱᱚᱝᱠᱟᱱ ᱯᱨᱟᱭᱤᱡᱽ ᱚᱠᱟ ᱠᱚᱵᱤᱱ ᱧᱟᱢ ᱵᱟᱲᱟ ᱟᱠᱟᱫᱼᱟ ᱪᱮ ᱛᱮᱦᱮᱧ ᱜᱮ ᱮᱛᱚᱦᱚᱵ? ᱛᱮᱦᱮᱧ ᱜᱮ ᱯᱷᱟᱥᱴ᱾ ᱛᱮᱦᱮᱧ ᱜᱮ ᱯᱷᱟᱥᱴ᱾ ᱛᱤᱱᱟᱹᱜ ᱨᱟᱹᱥᱠᱟᱹ ᱵᱤᱱ ᱵᱩᱡᱷᱟᱹᱣ? ᱯᱩᱨᱟᱹ ᱨᱟᱹᱥᱠᱟᱹ᱾ ᱯᱩᱨᱟᱹ ᱨᱟᱹᱥᱠᱟᱹ᱾ ᱚᱠᱟ ᱨᱮᱵᱤᱱ ᱚᱞᱚᱜ ᱠᱟᱱᱟ? ᱨᱟᱭᱨᱚᱝᱯᱩᱨ ᱠᱚᱞᱮᱡᱽ ᱪᱮ ᱥᱠᱩᱞ? ᱠᱚᱞᱮᱡᱽ᱾ ᱯᱞᱟᱥ 2 ᱪᱮ ᱯᱞᱟᱥ 3? ᱯᱞᱟᱥ 2᱾ ᱚᱞ ᱪᱤᱠᱤ ᱨᱮ ᱛᱤᱱᱟᱹᱜ ᱴᱤ ᱚᱠᱠᱷᱚᱨ ᱢᱮᱱᱟᱜᱼᱟ? ᱵᱟᱹᱠᱤᱱ ᱵᱟᱰᱟᱭᱟ᱾ ᱵᱟᱹᱵᱤᱱ ᱵᱟᱲᱟᱭᱟ? ᱮ ᱵᱟᱵᱟ᱾ ᱟᱨ ᱢᱤᱫᱴᱮᱡ ᱠᱟᱛᱷᱟ ᱞᱤᱧ ᱠᱩᱞᱤ ᱵᱤᱱᱟ, ᱪᱮ ᱵᱟᱝ? ᱟᱵᱚ ᱢᱩᱠᱷᱭᱚᱢᱚᱱᱛᱨᱤ ᱪᱤᱞᱤ ᱧᱩᱛᱩᱢᱟᱭ? ᱢᱳᱦᱚᱱ ᱪᱚᱨᱚᱱ ᱢᱟᱹᱡᱷᱤ᱾ ᱮ ᱵᱟᱵᱟ ᱨᱮ, ᱨᱟᱭᱨᱚᱝᱯᱩᱨ ᱨᱮ ᱪᱮᱫ ᱵᱤᱱ ᱪᱤᱠᱟᱹᱭᱟ ᱤᱱᱟᱹ ᱠᱷᱟᱱ? ᱚᱞᱚᱜ ᱠᱟᱱᱟ ᱵᱤᱱ? ᱟᱭᱳ ᱵᱟᱵᱟ ᱫᱚᱠᱚ ᱢᱮᱱᱟ, ᱢᱟᱹᱭ ᱫᱚ ᱢᱮᱱᱟ ᱢᱮᱥ ᱨᱮ, ᱟᱹᱰᱤ ᱵᱮᱥ ᱨᱮ᱾ ᱟᱨ ᱱᱚᱝᱠᱟ ᱵᱤᱱ ᱚᱞᱚᱜ ᱠᱟᱱᱟ, ᱦᱮᱸ? ᱮᱱᱮᱡ ᱥᱮᱨᱮᱧ ᱥᱟᱶᱛᱟ, ᱥᱟᱶᱛᱟ ᱨᱮᱭᱟᱜ ᱞᱟᱹᱭ ᱞᱟᱠᱪᱟᱨ, ᱫᱤᱥᱚᱢ ᱫᱩᱱᱤᱭᱟᱹ ᱨᱮᱭᱟᱜ ᱠᱷᱚᱵᱚᱨ ᱠᱚ ᱵᱟᱲᱟᱭ ᱠᱚ᱾ ᱥᱮᱬᱟ ᱢᱳᱵᱟᱭᱤᱞ ᱢᱮᱱᱟᱜ ᱪᱚ? ᱚᱱᱮ ᱪᱚ᱾ ᱥᱮᱬᱟ ᱢᱳᱵᱟᱭᱤᱞ ᱢᱮᱱᱟᱜ ᱠᱷᱟᱱ ᱟᱹᱰᱤ ᱞᱚᱜᱚᱱ ᱵᱤᱱ ᱪᱮᱫ ᱫᱟᱲᱮᱭᱟᱜᱼᱟ᱾ ᱟᱪᱪᱷᱟ, ᱴᱷᱤᱠ᱾ ᱠᱟᱞᱚᱢ ᱵᱤᱱ ᱪᱮᱥᱴᱟᱭᱟ ᱪᱮ ᱵᱟᱝ? ᱚᱞ ᱪᱤᱠᱤ ᱪᱮᱫ ᱠᱟᱛᱮ ᱵᱤᱱ ᱦᱤᱡᱩᱜ? ᱨᱮᱡᱤᱥᱴᱟᱨ ᱢᱮᱱᱴᱮᱱᱚᱜ ᱠᱟᱱᱟ ᱱᱟᱜ᱾ ᱠᱟᱞᱚᱢ ᱡᱩᱫᱤ ᱯᱮ ᱦᱤᱡᱩᱜᱼᱟ, ᱟᱯᱮᱭᱟᱜ ᱧᱩᱛᱩᱢ ᱢᱟᱲᱟᱝ ᱞᱮ ᱪᱷᱟᱹᱴᱭᱟᱹᱨᱟ ᱟᱨ ᱞᱮ ᱯᱚᱨᱤᱠᱠᱷᱟ ᱯᱮ ᱟᱯᱮ ᱫᱚ᱾ ᱡᱩᱫᱤ ᱵᱟᱯᱮ ᱯᱟᱥᱟ, ᱤᱱᱟᱹ ᱠᱷᱟᱱ ᱮᱱᱮᱡ ᱨᱮᱭᱟᱜ ᱫᱟᱠ ᱫᱚ ᱵᱟᱞᱮ ᱮᱢᱟ ᱯᱮᱭᱟ᱾ ᱟᱪᱪᱷᱟ, ᱟᱹᱰᱤ ᱟᱹᱰᱤ ᱥᱟᱨᱦᱟᱣ᱾ ᱱᱚᱣᱟ ᱥᱤᱨᱯᱟᱹ ᱫᱚᱠᱤᱱ ᱪᱟᱞᱮᱜᱼᱟ ᱪᱷᱳᱴᱟ ᱴᱩᱰᱩ ᱛᱟᱹᱠᱤᱱ, ᱟᱛᱟᱝ ᱮᱫᱼᱟ ᱠᱤᱱ ᱫᱩᱞᱟᱹᱨᱤ ᱥᱚᱨᱮᱱ, ᱟᱹᱛᱩ ᱵᱚᱲᱵᱷᱚᱫᱚᱨ ᱠᱷᱚᱱ᱾ ᱱᱚᱣᱟ ᱫᱚ ᱛᱷᱟᱨᱰ ᱯᱨᱟᱭᱤᱡᱽ ᱠᱟᱱᱟ, ᱱᱟᱯᱟᱭ ᱞᱩᱠ ᱨᱮᱭᱟᱜ ᱛᱷᱟᱨᱰ ᱯᱨᱟᱭᱤᱡᱽ᱾ ᱱᱚᱣᱟ ᱜᱷᱩᱲᱟᱹ ᱟᱹᱛᱩ ᱨᱮ ᱥᱤᱸᱜᱟᱹᱲ ᱞᱟᱜᱽᱲᱮ ᱮᱱᱮᱡ ᱠᱟᱛᱮ ᱛᱷᱟᱨᱰ ᱯᱨᱟᱭᱤᱡᱽ ᱢᱤᱫᱴᱮᱱ ᱢᱮᱨᱚᱢ ᱵᱤᱱ ᱧᱟᱢ ᱠᱟᱫᱟ, ᱛᱤᱱᱟᱹᱜ ᱨᱟᱹᱥᱠᱟᱹ ᱵᱤᱱ ᱵᱩᱡᱷᱟᱹᱣ? ᱞᱟᱹᱭ ᱧᱚᱜ ᱵᱤᱱ᱾ ᱥᱟᱱᱛᱟᱲ ᱵᱟᱵᱤᱱ ᱵᱟᱲᱟᱭᱟ? ᱟᱹᱵᱤᱱ ᱢᱟ ᱥᱚᱨᱮᱱ ᱠᱩᱲᱤ ᱠᱟᱱᱟ ᱵᱤᱱ᱾ ᱟᱪᱪᱷᱟ, ᱩᱲᱤᱭᱟ ᱛᱮᱜᱮ ᱢᱮᱱ ᱵᱤᱱ᱾ ᱟᱪᱪᱷᱟ, ᱵᱚᱲᱚ ᱵᱚᱫᱚᱨᱯᱩᱨ ᱫᱚ ᱵᱟᱡᱟᱨ ᱨᱮᱯᱮ ᱛᱟᱦᱮᱱᱟ ᱪᱮ ᱟᱹᱛᱩ ᱫᱤᱥᱚᱢ? ଏ ବାବା। ଆଚ୍ଛା, ତୁମ ଘର ବଡ଼ ଭଦ୍ରପୁର ଟାଉନରେ ରହୁଛ ନା କୋଉ ଗାଁରେ ନା କୋଉ ହଷ୍ଟେଲରେ? ଆରବନ୍ଧ। ବହୁତ ବହୁତ ଧନ୍ୟବାଦ। ଅଲ୍ ଚିକି କିଛି ଶିଖିଛୁ? ଇଂଲିଶ ଆଲଫାବେଟ କେତେଟା ଅଛି? 26ଟା। କେତେ କ୍ଲାସରେ ପଢୁଛୁ? 8 କ୍ଲାସ। ଏ ବାବାରେ, ଆଗରୁ ତ ନବୀନ ବୁଢ଼ା ଦେଉଥିଲା ଅଣ୍ଡା ଭାତ, ଏବେ ମୋହନ ମାଝୀ। ପୁରା ଖାଅ ଆର୍ ପୁରା ପାଠ ପଢ, ହେଲା? ଠିକ ଅଛି, ବହୁତ ବହୁତ ଧନ୍ୟବାଦ। ପୁଣି ନେକ୍ସଟ ବର୍ଷକୁ ଆସିବ। ଆଉ ᱯᱷᱟᱨᱥᱴ ᱯᱨᱟᱭᱤᱡᱽ ᱨᱮᱱ ᱦᱚᱠᱫᱟᱨ ᱠᱤᱱ ᱦᱩᱭᱩᱜ ᱠᱟᱱᱟ ᱥᱩᱱᱤᱛᱟ ᱥᱚᱨᱮᱱ᱾ ᱜᱚᱴᱟ ᱧᱤᱫᱟᱹ᱾ ᱛᱮᱦᱮᱧ ᱫᱚ ᱠᱚᱢ ᱫᱷᱟᱨᱟ ᱢᱮᱱᱟᱜ ᱠᱚᱣᱟ ᱱᱤᱛᱚᱜ, ᱡᱚᱛᱚ ᱠᱚ ᱚᱲᱟᱜ ᱠᱚ ᱪᱟᱞᱟᱣ ᱮᱱᱟ᱾ ᱧᱩᱛᱩᱢ ᱨᱮ ᱞᱟᱹᱭ ᱧᱚᱜ ᱢᱮ᱾ ᱥᱩᱱᱤᱛᱟ ᱥᱚᱨᱮᱱ᱾ ᱥᱩᱱᱤᱛᱟ ᱥᱚᱨᱮᱱ, ᱟᱹᱛᱩ? ᱦᱮᱸᱥᱟᱜᱰᱤ᱾ ᱚ, ᱱᱚᱣᱟ ᱦᱮᱸᱥᱟᱜᱰᱤ? ᱟᱪᱪᱷᱟ, ᱟᱹᱰᱤ ᱟᱹᱰᱤ, ᱚᱠᱟ ᱦᱮᱸᱥᱟᱜᱰᱤ? ᱦᱟᱱ ᱢᱟᱹᱭ ᱥᱤᱲᱤ ᱥᱮᱫ? ᱦᱳᱭ᱾ ᱱᱤᱛᱚᱜ ᱱᱟᱦᱟᱜ ᱛᱚ ᱡᱟᱦᱟᱸ ᱱᱟᱦᱟᱜ ᱪᱟᱞ ᱠᱮᱜᱼᱟ, ᱚᱱᱟ ᱪᱟᱨ ᱥᱤᱨᱤᱭᱟᱞ ᱨᱮᱱᱟᱜ ᱥᱤᱨᱯᱟᱹ ᱠᱟᱱᱟ᱾ ᱚᱞ ᱪᱤᱠᱤ ᱵᱤᱱ ᱵᱟᱲᱟᱭᱟ ᱪᱮ? ᱠᱟᱹᱡ ᱠᱟᱹᱡ᱾ ᱠᱟᱹᱡ ᱠᱟᱹᱡ ᱢᱟᱱᱮ? ᱱᱤᱭᱟᱹ ᱫᱷᱟᱣ ᱯᱷᱚᱨᱢ ᱵᱤᱱ ᱯᱷᱤᱞᱟᱯ ᱟᱠᱟᱫᱼᱟ ᱪᱮ ᱵᱟᱝ? ᱵᱟᱝᱟ᱾ ᱪᱮᱫᱟᱜ? ᱪᱮᱫᱚᱜ ᱠᱟᱱᱟᱞᱤᱧ᱾ ᱪᱮᱫᱚᱜ ᱠᱟᱱᱟ ᱵᱤᱱ ᱛᱚ? ᱟᱪᱪᱷᱟ, ᱴᱷᱤᱠ᱾ ᱟᱪᱪᱷᱟ, ᱛᱮᱦᱮᱧ ᱜᱷᱩᱲᱟᱹ ᱟᱹᱛᱩ ᱨᱮ ᱥᱮᱸᱫᱽᱨᱟ ᱞᱤᱯᱷᱞᱮᱴ ᱵᱤᱱ ᱧᱟᱢ ᱞᱮᱜᱼᱟ? ᱵᱟᱝᱟ᱾ ᱪᱮᱫ ᱞᱮᱠᱟ ᱨᱮᱵᱤᱱ ᱦᱮᱡ ᱮᱱᱟ ᱛᱚᱵᱮ? ᱯᱮᱲᱟ ᱠᱚ ᱟᱹᱜᱩ ᱠᱮᱫ? ᱦᱮᱸ? ᱯᱮᱲᱟ ᱠᱚ ᱟᱹᱜᱩ ᱠᱮᱫ? ᱵᱟᱝᱟ, ᱟᱞᱮ ᱜᱮ ᱦᱮᱡ ᱮᱱᱟᱞᱮ᱾ ᱚ ᱦᱚᱸ, ᱯᱮᱲᱟ ᱢᱮᱱᱟᱜ ᱠᱚᱣᱟ, ᱟᱯᱮ ᱛᱮᱜᱮ ᱯᱮ ᱦᱮᱡ ᱮᱱᱟ᱾ ᱛᱮᱦᱮᱧ ᱜᱚᱴᱟ ᱧᱤᱫᱟᱹ ᱵᱤᱱ ᱮᱱᱮᱡ ᱠᱮᱜᱼᱟ, ᱛᱤᱱᱟᱹᱜ ᱨᱟᱹᱥᱠᱟᱹ ᱵᱤᱱ ᱵᱩᱡᱷᱟᱹᱣ ᱞᱮᱫᱟ? ᱟᱹᱰᱤ ᱨᱟᱹᱥᱠᱟᱹ᱾ ᱟᱹᱰᱤ ᱨᱟᱹᱥᱠᱟᱹ ᱛᱚ? ᱟᱨ ᱠᱟᱞᱚᱢ ᱵᱤᱱ ᱦᱤᱡᱩᱜᱼᱟ ᱪᱮ? ᱦᱤᱡᱩᱜ ᱟᱹᱞᱤᱧ᱾ ᱠᱟᱞᱚᱢ ᱫᱚ ᱰᱟᱹᱝᱨᱤ ᱜᱮᱞᱮ ᱫᱚᱦᱚ ᱠᱚᱣᱟ ᱞᱮ ᱢᱮᱱᱮᱫᱼᱟ᱾ ᱟᱨ ᱠᱟᱞᱚᱢ ᱫᱚ ᱚᱱᱮ ᱚᱱᱠᱟ ᱞᱮ ᱞᱟᱹᱭ ᱠᱮᱜᱼᱟ, ᱚᱞ ᱪᱤᱠᱤ ᱚᱞ ᱢᱟᱲᱟᱝ ᱞᱮ ᱯᱚᱨᱤᱠᱠᱷᱟ ᱯᱮᱭᱟ, ᱡᱟᱦᱟᱸ ᱛᱤᱱᱟᱹᱜ ᱜᱮ ᱚᱱᱟᱨᱮ ᱡᱟᱦᱟᱸᱭ ᱯᱟᱥᱟᱭ ᱩᱱᱤ ᱮᱱᱟᱝ ᱱᱚᱰᱮ ᱱᱟᱜ ᱞᱮ ᱮᱱᱮᱡ ᱦᱚᱪᱚᱭᱟ᱾ ᱮᱱᱮᱡ ᱨᱟᱹᱥᱠᱟᱹ ᱫᱚ ᱜᱟᱱᱚᱜ ᱜᱮᱭᱟ, ᱠᱤᱱᱛᱩ ᱯᱨᱟᱭᱤᱡᱽ ᱨᱮᱱ ᱦᱚᱠᱫᱟᱨ ᱫᱚ ᱵᱟᱯᱮ ᱦᱩᱭ ᱫᱟᱲᱮᱭᱟᱜᱼᱟ᱾ ᱪᱮᱫ ᱵᱤᱱ ᱢᱮᱱᱟ ᱚᱱᱟ? ᱴᱷᱤᱠ ᱪᱮ ᱵᱟᱝ? ᱵᱷᱟᱨᱚᱛ ᱨᱮ ᱨᱟᱥᱴᱨᱚᱯᱚᱛᱤ ᱫᱚ? ᱫᱨᱚᱯᱚᱫᱤ ᱢᱩᱨᱢᱩ᱾ ᱚᱠᱟᱨᱮ ᱚᱲᱟᱜ? ᱚᱲᱟᱜ ᱨᱟᱭᱨᱚᱝᱯᱩᱨ, ᱢᱟᱱᱮ ᱨᱟᱭᱨᱚᱝᱯᱩᱨ ᱥᱮᱫ᱾ ᱨᱟᱭᱨᱚᱝᱯᱩᱨ ᱥᱮᱫ᱾ ᱟᱪᱪᱷᱟ, ᱴᱷᱤᱠ ᱜᱮᱭᱟ, ᱟᱹᱰᱤ ᱱᱟᱯᱟᱭ᱾ ᱟᱹᱰᱤ ᱟᱹᱰᱤ ᱥᱟᱨᱦᱟᱣ᱾ ᱱᱚᱣᱟ ᱥᱤᱨᱯᱟᱹ ᱠᱤᱱ ᱪᱟᱞᱟ ᱟᱵᱚᱨᱮᱱ ᱜᱟᱹᱠᱷᱩᱲ ᱜᱚᱢᱠᱮ ᱨᱟᱢᱪᱚᱸᱫᱽᱨᱚ ᱦᱮᱢᱵᱨᱚᱢ, ᱱᱚᱣᱟ ᱥᱤᱨᱯᱟᱹ ᱵᱤᱱ ᱪᱟᱞᱟ᱾ ᱱᱟᱯᱟᱭ ᱞᱩᱠ ᱨᱮᱭᱟᱜ ᱯᱷᱤᱯᱛᱷ ᱯᱨᱟᱭᱤᱡᱽ ᱠᱟᱱᱟ᱾ ᱱᱚᱣᱟ ᱫᱚ ᱱᱟᱦᱟᱜ ᱱᱤᱠᱤᱛᱟ ᱢᱩᱨᱢᱩ, ᱪᱟᱢᱯᱟ ᱠᱤᱥᱠᱩ, ᱟᱹᱛᱩ ᱵᱟᱦᱟᱜᱟᱲ, ᱡᱷᱟᱲᱠᱷᱚᱸᱰ᱾ ᱨᱟᱦᱟ ᱨᱟᱥᱮ ᱵᱤᱱ ᱟᱹᱲᱛᱤ ᱧᱚᱜ ᱟᱵᱚᱱ᱾ ᱨᱩᱯᱟ ᱦᱮᱢᱵᱨᱚᱢ, ᱟᱹᱛᱩ ᱨᱟᱭᱨᱚᱝᱯᱩᱨ᱾ ᱛᱮᱥᱟᱨ ᱥᱤᱨᱯᱟᱹ ᱡᱚᱲᱟ ᱡᱷᱟᱹᱞ ᱥᱟᱹᱲᱤ᱾ ᱮᱱᱮᱡ ᱟᱹᱭᱩᱨ ᱨᱮᱭᱟᱜ ᱛᱮᱥᱟᱨ ᱥᱤᱨᱯᱟᱹ ᱨᱮᱱ ᱦᱚᱠᱫᱟᱨ ᱠᱤᱱ ᱦᱩᱭ ᱟᱠᱟᱱᱟ᱾ ᱧᱩᱛᱩᱢ ᱥᱳᱱᱟᱞᱤ ᱦᱟᱸᱥᱫᱟ, ᱟᱹᱛᱩ ᱢᱩᱥᱟᱵᱚᱱᱤ᱾ ᱱᱚᱣᱟ ᱥᱤᱨᱯᱟᱹ ᱫᱚᱠᱤᱱ ᱪᱟᱞᱟ ᱟᱵᱚᱭᱤᱡ ᱵᱷᱚᱲᱟᱜᱟᱲᱟ PHC ᱨᱤᱱᱤᱡ ᱞᱮᱵ ᱴᱮᱠᱱᱤᱥᱤᱭᱟᱱ ᱢᱤᱥᱴᱟᱨ ᱨᱟᱢᱮᱥᱣᱚᱨ ᱵᱚᱭᱯᱟᱭ᱾ ᱱᱚᱣᱟ ᱫᱚ ᱱᱟᱦᱟᱜ ᱮᱱᱮᱡ ᱟᱹᱭᱩᱨ ᱨᱮᱭᱟᱜ ᱛᱷᱟᱨᱰ ᱯᱨᱟᱭᱤᱡᱽ ᱠᱟᱱᱟ᱾ ᱛᱷᱟᱨᱰ ᱯᱨᱟᱭᱤᱡᱽ ᱞᱮᱠᱟᱛᱮ ᱦᱚᱠᱫᱟᱨ ᱠᱤᱱ ᱦᱩᱭ ᱟᱠᱟᱱᱟ ᱥᱳᱱᱟᱞᱤ ᱦᱟᱸᱥᱫᱟ, ᱟᱹᱛᱩ ᱢᱩᱥᱟᱵᱚᱱᱤ᱾ ᱛᱚ ᱛᱮᱦᱮᱧ ᱱᱚᱣᱟ ᱜᱷᱩᱲᱟᱹ ᱟᱹᱛᱩ ᱦᱮᱡ ᱠᱟᱛᱮ ᱟᱹᱵᱤᱱ ᱚᱠᱟ ᱞᱮᱠᱟ ᱨᱟᱹᱥᱠᱟᱹ ᱵᱤᱱ ᱵᱩᱡᱷᱟᱹᱣ? ᱵᱚᱦᱩᱛ ᱨᱟᱹᱥᱠᱟᱹ᱾ ᱵᱚᱦᱩᱛ ᱨᱟᱹᱥᱠᱟᱹ ᱢᱟᱱᱮ ᱫᱤᱠᱩ ᱫᱷᱟᱨᱟ ᱵᱤᱱ ᱨᱚᱲᱟ? ᱵᱟᱝ ᱜᱮ, ᱢᱟᱱᱮ ᱠᱤ ᱚᱲᱟᱜ ᱨᱮ ᱵᱟᱹᱞᱤᱧ ᱛᱟᱦᱮᱱᱟ ᱥᱮ, ᱛᱚ ᱚᱱᱟ ᱪᱤᱠᱟᱹ ᱥᱟᱱᱛᱟᱲ ᱛᱮ ᱨᱚᱲ ᱩᱱᱟᱹᱜ ᱵᱮᱥ ᱵᱟᱹᱞᱤᱧ ᱫᱟᱲᱮᱭᱟᱜᱼᱟ᱾ ᱟᱹᱰᱤ ᱡᱟᱞᱟ᱾ ᱠᱷᱟᱱ ᱡᱟᱦᱟᱸ ᱨᱮ ᱡᱩᱫᱤ ᱵᱟᱡᱟᱨ ᱨᱮᱵᱤᱱ ᱪᱟᱞᱟᱣ ᱠᱚᱜᱼᱟ, ᱦᱮᱸ ᱱᱟ? ᱚᱸᱰᱮ ᱡᱟᱦᱟᱱᱟᱜ ᱵᱤᱱ ᱚᱥᱩᱵᱤᱫᱷᱟᱭᱮᱱᱟ, ᱚᱱᱟᱨᱮ ᱥᱟᱱᱛᱟᱲ ᱦᱚᱲ ᱜᱮ ᱢᱮᱱᱟᱜ ᱵᱤᱱᱟ, ᱪᱮᱫ ᱞᱮᱠᱟ ᱵᱤᱱ ᱞᱟᱹᱭ ᱟᱠᱚᱣᱟ ᱟᱹᱵᱤᱱᱟᱜ ᱫᱩᱠ? ᱞᱮᱠᱤᱱ ᱫᱟᱲᱮ ᱫᱚ ᱫᱟᱲᱮᱭᱟᱜ ᱜᱮᱭᱟᱞᱤᱧ, ᱟᱫᱚ ᱪᱮᱫ ᱠᱚ ᱞᱟᱹᱭᱟ, ᱦᱟᱞ ᱯᱷᱤᱞᱦᱟᱞ ᱨᱮᱜᱮ 1 ᱢᱟᱹᱦᱱᱟᱹ ᱜᱮ ᱦᱩᱭᱩᱜ ᱠᱟᱱᱟ ᱵᱟᱦᱨᱮ ᱠᱷᱚᱱ ᱦᱮᱡ ᱠᱟᱛᱮ, ᱛᱚ ᱯᱷᱤᱨ ᱚᱱᱟ ᱪᱤᱠᱟᱹ ᱵᱟᱝ ᱫᱟᱲᱮᱭᱟᱜ ᱠᱟᱱᱟᱧ᱾ ᱟᱫᱚ ᱚᱲᱟᱜ ᱨᱮᱦᱚᱸ ᱥᱟᱱᱛᱟᱲ ᱛᱮᱫᱚ ᱵᱟᱯᱮ ᱨᱚᱲ ᱛᱮ? ᱵᱟᱝ, ᱚᱲᱟᱜ ᱨᱮ ᱦᱤᱱᱫᱤ ᱛᱮᱜᱮ ᱨᱚᱲᱟᱞᱮ᱾ ᱪᱮᱫᱟᱜ? ᱡᱟᱱᱟᱢ ᱟᱲᱟᱝ ᱯᱮ ᱦᱤᱲᱤᱧᱮᱫ ᱫᱚ? ᱟᱫᱚ ᱢᱩᱥᱟᱱᱤ ᱨᱮ ᱢᱟᱱᱮ ᱠᱤ ᱯᱷᱞᱮᱴ ᱨᱮ ᱛᱟᱦᱮᱱᱟᱞᱮ ᱥᱮ, ᱛᱚ ᱯᱷᱤᱨ ᱚᱞ ᱯᱟᱲᱦᱟᱣ ᱨᱮᱦᱚᱸ ᱢᱟᱱᱮ ᱠᱤ ᱚᱲᱟᱜ ᱨᱮ ᱡᱚᱛᱚ ᱫᱚ ᱦᱤᱱᱫᱤ ᱛᱮᱜᱮ ᱠᱚ ᱠᱟᱛᱷᱟ ᱟᱠᱚ᱾ ᱚ ᱦᱚᱸ, ᱚᱱᱟ ᱛᱮ ᱵᱤᱱ ᱦᱤᱲᱤᱧ ᱟᱠᱟᱫᱼᱟ᱾ ᱟᱫᱚ ᱪᱮᱫᱚᱜ ᱟᱵᱤᱱ ᱪᱮ ᱵᱟᱝ? ᱠᱟᱞᱚᱢ ᱫᱚ ᱦᱟᱸᱜ ᱱᱚᱜᱼᱚ ᱱᱚᱝᱠᱟ ᱚᱞ ᱪᱤᱠᱤ ᱪᱮᱫ ᱫᱚ ᱱᱤᱦᱟᱹᱛᱤ ᱫᱚᱨᱠᱟᱨ᱾ ᱟᱨ ᱵᱟᱠᱷᱟᱱ ᱯᱨᱟᱭᱤᱡᱽ ᱧᱟᱢ ᱠᱟᱛᱮ ᱦᱚᱸ ᱡᱩᱫᱤ ᱵᱟᱹᱵᱤᱱ ᱞᱟᱹᱭ ᱫᱟᱲᱮᱭᱟᱜᱼᱟ, ᱯᱨᱟᱭᱤᱡᱽ ᱦᱚᱸ ᱵᱟᱞᱮ ᱮᱢᱟ ᱵᱤᱱᱟ᱾ ᱦᱮᱸ, ᱚᱞ ᱪᱤᱠᱤ ᱫᱚ ᱫᱟᱲᱮ ᱫᱚ ᱫᱟᱲᱮᱭᱟᱜ ᱞᱤᱧ ᱛᱷᱚᱲᱟ ᱛᱷᱚᱲᱟ, ᱟᱫᱚ ᱪᱮᱫ ᱠᱚ ᱞᱟᱹᱭᱟ, ᱠᱳᱥᱤᱥ ᱦᱩᱭᱩᱜᱼᱟ ᱟᱜᱽᱞᱮ ᱥᱟᱞ ᱫᱚ ᱪᱮᱫ ᱠᱟᱛᱮ ᱦᱮᱡ ᱦᱩᱭᱩᱜᱼᱟ᱾ ᱟᱹᱰᱤ ᱟᱹᱰᱤ ᱥᱟᱨᱦᱟᱣ᱾ ᱦᱮᱞᱳ᱾ ᱫᱚᱥᱟᱨ᱾ ᱱᱚᱛᱮ ᱦᱤᱡᱩᱜ ᱯᱮ, ᱦᱟᱱᱛᱮ ᱜᱮᱯᱮ ᱫᱟᱹᱲ ᱠᱮᱫᱟ᱾ ᱱᱚᱛᱮ ᱦᱤᱡᱩᱜ ᱯᱮ᱾ ᱦᱳᱭ, ᱦᱳᱭ᱾ ᱟᱪᱪᱷᱟ, ᱟᱹᱵᱤᱱᱟᱜ ᱧᱩᱛᱩᱢ ᱟᱨ ᱢᱤᱨᱩ ᱟᱹᱛᱩ? ᱛᱤᱱᱟᱹᱜ ᱨᱮᱵᱤᱱ ᱚᱞᱚᱜ ᱠᱟᱱᱟ? ᱮᱱᱦᱚᱸ ᱛᱤᱱᱟᱹᱜ ᱜᱟᱱ ᱵᱤᱱ ᱚᱞ ᱟᱠᱟᱫ? +2᱾ ᱟᱪᱪᱷᱟ, ᱱᱩᱠᱤᱱ ᱦᱚᱸ +2 ᱠᱤᱱ ᱚᱞᱚᱜ ᱠᱟᱱᱟ ᱯᱟᱞᱮ? ᱟᱹᱰᱤ ᱱᱩᱠᱤᱱ ᱢᱟ ᱥᱟᱸᱜᱮ ᱥᱩᱥᱩᱨ ᱵᱟᱝ ᱞᱮᱠᱟ ᱠᱤᱱ ᱞᱟᱴᱠᱟᱣ ᱮᱱ ᱫᱚ᱾ +2 ᱫᱟᱫᱟ, +2᱾ ᱟᱪᱪᱷᱟ, ᱚᱱᱟ ᱠᱟᱛᱷᱟ ᱫᱚ ᱛᱤᱱ ᱡᱚᱦᱚᱜ ᱠᱚ ᱢᱮᱱᱟ, ᱵᱟᱲᱟᱭ ᱯᱮ ᱪᱮ ᱵᱟᱝ? ᱯᱟᱪᱷᱮ ᱞᱮ ᱤᱫᱤ᱾ ᱵᱟᱹᱵᱤᱱ ᱟᱸᱡᱚᱢ ᱟᱠᱟᱫᱼᱟ? ᱥᱟᱸᱜᱮ ᱥᱩᱥᱩᱨ ᱵᱟᱝ ᱠᱟᱛᱷᱟ ᱫᱚ ᱚᱠᱟ ᱡᱚᱦᱚᱜ ᱠᱚ ᱠᱚᱯᱚᱭᱟ ᱟᱨ ᱚᱠᱟ ᱡᱚᱦᱚᱜ ᱱᱚᱣᱟ ᱪᱮᱦᱨᱟ ᱜᱟᱯᱟᱞᱢᱟᱨᱟᱣ ᱦᱩᱭᱩᱜᱼᱟ? ᱱᱮᱭᱟᱣ ᱡᱚᱠᱷᱟ, ᱢᱟᱱᱮ ᱥᱩᱥᱩᱨ ᱵᱟᱝ ᱡᱟᱦᱟᱸ ᱞᱮᱠᱟ ᱠᱚ ᱨᱟᱹᱜᱤᱭᱟ, ᱢᱟᱱᱮ ᱱᱮᱭᱟᱣ ᱡᱚᱠᱷᱟ ᱱᱚᱣᱟ ᱠᱟᱛᱷᱟ᱾ ᱮ ᱵᱟᱵᱟ, ᱟᱹᱰᱤ ᱢᱩᱥᱠᱤᱞ᱾ ᱟᱹᱰᱤ ᱛᱷᱚᱲᱟ ᱛᱷᱚᱲᱟ ᱪᱮᱫ ᱠᱟᱛᱮ ᱦᱤᱡᱩᱜ ᱵᱤᱱ, ᱟᱞᱮ ᱫᱚ ᱵᱟᱞᱮ ᱞᱟᱹᱭ ᱟᱵᱤᱱᱟ᱾ ᱮᱱ ᱮᱱᱟᱝ ᱟᱹᱵᱤᱱ ᱚᱱᱟ ᱵᱮᱥ ᱴᱷᱤᱠ ᱵᱤᱱ ᱪᱮᱫᱟ᱾ ᱠᱟᱞᱚᱢ ᱡᱩᱫᱤ ᱵᱤᱱ ᱦᱤᱡᱩᱜᱼᱟ, ᱚᱱᱟ ᱪᱮᱫ ᱠᱟᱛᱮ ᱦᱤᱡᱩᱜ ᱵᱤᱱ, ᱥᱟᱸᱜᱮ ᱥᱩᱥᱩᱨ ᱵᱟᱝ ᱫᱚ ᱪᱮᱫ ᱠᱚ᱾ ᱟᱪᱪᱷᱟ, ᱛᱮᱦᱮᱧ ᱜᱷᱩᱲᱟᱹ ᱟᱹᱛᱩ ᱦᱮᱡ ᱠᱟᱛᱮ, ᱛᱮᱦᱮᱧ ᱜᱚᱴᱟ ᱧᱤᱫᱟᱹ ᱞᱟᱜᱽᱲᱮ ᱵᱤᱱ ᱮᱱᱮᱡ ᱠᱮᱜᱼᱟ, ᱛᱤᱱᱟᱹᱜ ᱠᱩᱥᱤ ᱵᱤᱱ ᱵᱩᱡᱷᱟᱹᱣ ᱠᱮᱜᱼᱟ? ᱡᱟᱣ ᱱᱚᱝᱠᱟᱱᱟᱜ ᱯᱨᱟᱭᱤᱡᱽ ᱵᱤᱱ ᱧᱟᱢ ᱟᱠᱟᱫ ᱪᱮ? ᱯᱩᱱᱭᱟᱹ ᱡᱟᱭᱜᱟ ᱫᱚ ᱵᱟᱝ, ᱵᱟᱺᱫᱤ ᱦᱩᱲᱩ ᱠᱚ? ᱱᱚᱣᱟ ᱜᱮ ᱮᱛᱚᱦᱚᱵ᱾ ᱟᱪᱪᱷᱟ, ᱱᱚᱰᱮ ᱫᱚ ᱯᱮᱲᱟ ᱢᱮᱱᱟᱜ ᱠᱚᱣᱟ ᱪᱮ ᱱᱮᱣᱛᱟ ᱥᱟᱠᱟᱢ ᱧᱟᱢ ᱠᱟᱛᱮ ᱵᱤᱱ ᱦᱮᱡ ᱮᱱᱟ? ᱟᱪᱪᱷᱟ, ᱚᱠᱟᱨᱮ? ᱚᱞ ᱪᱤᱠᱤ ᱵᱤᱱ ᱵᱟᱲᱟᱭᱟ ᱪᱮ ᱵᱟᱝ? ᱛᱤᱱᱟᱹᱜ ᱴᱤ ᱚᱠᱠᱷᱚᱨ? ᱛᱩᱨᱩᱭ ᱜᱚᱴᱟᱝ᱾ ᱴᱷᱤᱠᱟᱹ ᱫᱚᱵᱤᱱ ᱴᱷᱤᱠᱟᱹ, ᱵᱟᱹᱵᱤᱱ ᱦᱤᱥᱟᱹᱵ ᱟᱠᱟᱫ ᱠᱚᱣᱟ᱾ ᱛᱩᱨᱩᱭ ᱜᱚᱴᱟᱝ ᱥᱤᱨᱤᱭᱟᱞ ᱢᱮᱱᱟᱜ ᱠᱚᱣᱟ᱾ ᱢᱤᱫᱴᱟᱝ ᱥᱤᱨᱤᱭᱟᱞ ᱨᱮ ᱛᱤᱱᱟᱹᱜ ᱠᱟᱛᱮ? ᱜᱩᱨᱩ ᱜᱚᱢᱠᱮᱭᱟᱜ ᱡᱟᱱᱟᱢ ᱢᱟᱦᱟ ᱫᱚ ᱛᱤᱥ? ᱟᱪᱪᱷᱟ, ᱜᱩᱨᱩ ᱦᱤᱨᱤ ᱢᱟᱵᱤᱱ ᱪᱟᱞᱟᱣ ᱵᱟᱲᱟ ᱟᱠᱟᱱᱟ, ᱚᱱᱟ ᱫᱚ ᱛᱤᱥ ᱦᱩᱭᱩᱜᱼᱟ? ᱢᱟᱜᱽ ᱠᱩᱱᱟᱹᱢᱤ᱾ ᱛᱚ ᱵᱚᱸᱜᱟ ᱵᱩᱨᱩ ᱟᱠᱟᱫ ᱵᱤᱱ ᱪᱮ ᱵᱟᱝ? ᱵᱟᱹᱭᱥᱟᱹᱠᱷ ᱠᱩᱱᱟᱹᱢᱤ᱾ ᱛᱚ ᱠᱟᱞᱚᱢ ᱡᱩᱫᱤ ᱵᱤᱱ ᱦᱤᱡᱩᱜᱼᱟ, ᱟᱞᱮ ᱞᱮ ᱟᱥᱟᱭᱟ ᱟᱹᱵᱤᱱ ᱦᱚᱸ ᱱᱚᱝᱠᱟ ᱚᱞ ᱪᱤᱠᱤ ᱱᱤᱦᱟᱹᱛᱤ ᱪᱮᱫ ᱠᱟᱛᱮ ᱦᱤᱡᱩᱜᱼᱟ᱾ ᱥᱟᱱᱟᱢ ᱧᱮᱧᱮᱞᱤᱭᱟᱹ ᱵᱚᱭᱦᱟ ᱠᱚ, ᱵᱟᱠᱷᱟᱱ ᱮᱱᱮᱡ ᱨᱩᱥᱤᱠᱟ ᱠᱩᱲᱤ ᱠᱚ, ᱡᱚᱛᱚ ᱴᱷᱮᱱ ᱜᱮ ᱟᱞᱮᱭᱟᱜ ᱱᱮᱦᱚᱨ ᱛᱟᱦᱮᱱ ᱠᱟᱱᱟ, ᱠᱟᱞᱚᱢ ᱡᱩᱫᱤ ᱵᱚ ᱦᱤᱡᱩᱜᱼᱟ, ᱚᱞ ᱪᱤᱠᱤ ᱪᱮᱫ ᱠᱟᱛᱮ ᱵᱚ ᱦᱤᱡᱩᱜᱼᱟ᱾ +2 ᱮᱠᱡᱟᱢ ᱵᱤᱱ ᱮᱢᱟ᱾ ᱟᱪᱪᱷᱟ, ᱟᱹᱰᱤ ᱱᱟᱯᱟᱭ ᱠᱟᱛᱷᱟ᱾ ᱟᱹᱰᱤ ᱟᱹᱰᱤ ᱥᱟᱨᱦᱟᱣ᱾ ᱱᱚᱣᱟ ᱥᱤᱨᱯᱟᱹ ᱫᱚᱠᱤᱱ ᱪᱟᱞᱟ ᱜᱩᱢᱫᱟᱹ ᱦᱮᱢᱵᱨᱚᱢ ᱜᱚᱢᱠᱮ ᱛᱟᱹᱠᱤᱱ᱾ ᱱᱚᱣᱟ ᱫᱚ ᱦᱟᱸᱜ ᱮᱱᱮᱡ ᱟᱹᱭᱩᱨ ᱨᱮᱭᱟᱜ ᱫᱚᱥᱟᱨ ᱥᱤᱨᱯᱟᱹ ᱠᱟᱱᱟ᱾ ᱱᱚᱣᱟ ᱥᱤᱨᱯᱟᱹ ᱫᱚᱠᱤᱱ ᱧᱟᱢ ᱟᱠᱟᱫᱼᱟ ᱢᱤᱨᱩ ᱦᱟᱸᱥᱫᱟᱜ ᱛᱟᱹᱠᱤᱱ, ᱟᱹᱛᱩ ᱡᱚᱥᱯᱩᱨ᱾ ᱟᱛᱟᱝ ᱵᱤᱱ᱾ ᱱᱚᱣᱟ ᱫᱚ, ᱢᱟ, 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 ᱯᱷᱳᱴᱳ ᱧᱚᱜ᱾ ᱱᱚᱣᱟ ᱫᱚ ᱦᱩᱭᱩᱜ ᱠᱟᱱᱟ ᱮᱱᱮᱡ ᱟᱹᱭᱩᱨ ᱨᱮᱭᱟᱜ ᱫᱚᱥᱟᱨ ᱥᱤᱨᱯᱟᱹ᱾ ᱡᱚᱛᱚ ᱦᱚᱲ ᱛᱟᱺᱜᱤ ᱛᱟᱲᱟᱜ ᱨᱮᱵᱚ ᱛᱟᱦᱮᱸ ᱠᱟᱱᱟ ᱛᱤᱱᱨᱮ ᱱᱚᱣᱟ ᱨᱮᱡᱟᱞᱴ ᱦᱤᱡᱩᱜᱼᱟ᱾ ᱛᱚ ᱱᱚᱣᱟ ᱢᱟᱲᱟᱝ ᱨᱮ ᱱᱩᱠᱤᱱ ᱠᱩᱠᱞᱤ ᱵᱚ ᱫᱚᱦᱚᱭᱟ, ᱵᱤᱴᱤ, ᱟᱹᱵᱤᱱ ᱫᱚ ᱛᱤᱱᱟᱹᱜ ᱜᱟᱱ ᱯᱨᱟᱭᱤᱡᱽ ᱵᱤᱱ ᱟᱹᱜᱩ ᱠᱟᱜᱼᱟ ᱮᱱᱮᱡ ᱛᱮ? ᱟᱹᱜᱩ ᱟᱠᱟᱫ ᱜᱮᱭᱟᱞᱤᱧ᱾ ᱰᱮᱞᱤ ᱫᱚ ᱱᱤᱭᱟᱹ ᱫᱚ ᱯᱷᱟᱥᱴ ᱴᱟᱭᱤᱢ᱾ ᱮᱴᱟᱜᱟᱜ ᱯᱨᱟᱭᱤᱡᱽ ᱠᱚ? ᱟᱹᱜᱩ ᱵᱟᱲᱟ ᱟᱠᱟᱫ ᱜᱮᱭᱟ᱾ ᱟᱹᱵᱤᱱ ᱫᱚ ᱮᱱᱮᱡ ᱜᱮᱵᱤᱱ ᱫᱟᱬᱟᱱ ᱠᱟᱱᱟ ᱪᱮ ᱟᱨ ᱪᱮᱫ ᱠᱚ ᱚᱞᱚᱜ ᱯᱟᱲᱦᱟᱣ ᱠᱚ ᱢᱮᱱᱟᱜᱼᱟ? ᱯᱟᱲᱦᱟᱜ ᱠᱟᱱ ᱜᱤᱭᱟᱹᱧ᱾ ᱚᱱᱠᱟ ᱯᱨᱳᱜᱨᱟᱢ ᱴᱟᱭᱤᱢ ᱜᱮ ᱚᱠᱟ ᱨᱮᱵᱤᱱ ᱚᱞᱚᱜ ᱠᱟᱱᱟ? ᱵᱟᱸᱫᱤᱯᱚᱥᱤ᱾ ᱯᱞᱟᱥ 2 ᱪᱮ ᱯᱞᱟᱥ 3? ᱯᱞᱟᱥ 2᱾ ᱯᱞᱟᱥ 2 ᱚᱠᱟ ᱤᱭᱟᱨ? ᱥᱮᱠᱮᱱᱰ ᱤᱭᱟᱨ, ᱱᱤᱭᱟᱹ ᱫᱚ ᱥᱮᱠᱮᱱᱰ ᱤᱭᱟᱨ᱾ ᱚᱠᱟ ᱥᱴᱨᱤᱢ ᱛᱟᱵᱤᱱ? ᱚᱠᱟ ᱥᱴᱨᱤᱢ? ᱟᱨᱴᱥ᱾ ᱟᱹᱰᱤ ᱱᱟᱯᱟᱭ ᱠᱟᱛᱷᱟ᱾ ᱟᱪᱪᱷᱟ, ᱟᱨᱴᱥ ᱵᱤᱱ ᱯᱟᱲᱦᱟᱜ ᱠᱟᱱᱟ, ᱢᱤᱫᱴᱮᱡ ᱠᱚᱥᱪᱮᱱ ᱞᱤᱧ ᱠᱩᱞᱤ ᱵᱤᱱᱟ᱾ ᱤᱛᱤᱦᱟᱥ ᱨᱤᱱᱤᱡ ᱡᱚᱱᱚᱠ ᱫᱚ ᱚᱠᱚᱭ? ᱟᱨᱴᱥ ᱨᱮᱢᱟ ᱤᱛᱤᱦᱟᱥ ᱢᱮᱱᱟᱜ, ᱪᱮᱫ ᱞᱮᱠᱟ ᱨᱮ ᱵᱟᱹᱵᱤᱱ ᱤᱫᱤ ᱟᱠᱟᱫ? ᱤᱞᱮᱠᱴᱤᱵᱷ ᱦᱚᱸ ᱵᱟᱹᱵᱤᱱ ᱤᱫᱤ ᱟᱠᱟᱫ ᱪᱮ ᱪᱮᱫ ᱪᱮᱫ ᱵᱤᱱ ᱦᱟᱛᱟᱣ ᱟᱠᱟᱫ? ᱢᱟᱥᱮ ᱞᱟᱹᱭ ᱵᱤᱱ᱾ ᱤᱝᱞᱤᱥ ᱢᱟ ᱠᱚᱢᱯᱟᱞᱥᱟᱨᱤ ᱢᱮᱱᱟᱜᱼᱟ, home science, education, political, Sanskrit. Sanskrit. Sanskrit grammar ᱨᱤᱱᱤᱡ ᱡᱚᱱᱚᱠ ᱫᱚ ᱚᱠᱚᱭ? ᱮ ᱵᱟᱵᱟ, ᱪᱮᱫ ᱠᱟᱛᱮ ᱦᱤᱡᱩᱜ ᱵᱤᱱ, ᱟᱞᱮ ᱫᱚ ᱵᱟᱞᱮ ᱞᱟᱹᱭᱟ᱾ ᱠᱟᱞᱚᱢ ᱪᱮᱫ ᱠᱟᱛᱮ ᱦᱤᱡᱩᱜ ᱵᱤᱱ, ᱜᱷᱩᱲᱟᱹ ᱨᱮᱫᱚ ᱱᱚᱝᱠᱟ ᱠᱚᱥᱪᱮᱱ ᱠᱚ ᱠᱩᱞᱤᱭᱟ, ᱟᱹᱰᱤ ᱜᱟᱱ ᱠᱚᱥᱪᱮᱱ ᱠᱚ ᱠᱩᱞᱤᱭᱟ᱾ ᱚᱞ ᱪᱤᱠᱤ ᱵᱤᱱ ᱵᱟᱲᱟᱭ ᱪᱮ ᱵᱟᱝ? ᱱᱟᱥᱮ ᱱᱟᱥᱮ ᱞᱤᱧ ᱵᱟᱲᱟᱭᱟ᱾ ᱱᱟᱥᱮ ᱱᱟᱥᱮ, ᱯᱞᱟᱥ 2 ᱵᱤᱱ ᱚᱞᱚᱜ ᱠᱟᱱᱟ, ᱱᱟᱥᱮ ᱱᱟᱥᱮ᱾ ᱡᱟᱱᱟᱢ ᱟᱲᱟᱝ ᱛᱮᱵᱤᱱ ᱨᱚᱲ ᱠᱟᱱᱟ, ᱚᱞ ᱪᱤᱠᱤ ᱵᱟᱹᱵᱤᱱ ᱵᱟᱲᱟᱭᱟ᱾ ᱠᱟᱞᱚᱢ ᱪᱮᱫ ᱠᱟᱛᱮ ᱵᱤᱱ ᱦᱤᱡᱩᱜᱼᱟ? ᱦᱤᱡᱩᱜ ᱟᱹᱞᱤᱧ᱾ ᱱᱤᱦᱟᱹᱛ ᱵᱤᱱ ᱪᱮᱫ᱾ ᱟᱨ ᱵᱟᱠᱷᱟᱱ ᱛᱮᱦᱮᱧ ᱨᱮ ᱰᱤᱠᱞᱟᱨ ᱠᱟᱜ ᱠᱟᱱᱟ, ᱡᱟᱦᱟᱸᱭ ᱯᱨᱟᱭᱤᱡᱽ ᱦᱚᱠᱫᱟᱨ ᱦᱩᱭᱩᱜᱼᱟ, ᱚᱞ ᱪᱤᱠᱤ ᱚ ᱟ ᱠᱷᱚᱱ ᱢᱩᱪᱟᱹᱫ ᱫᱷᱟᱹᱵᱤᱡ ᱞᱮ ᱚᱞ ᱦᱚᱪᱚᱭᱟ᱾ ᱮᱠᱢᱚᱛᱚ ᱜᱮᱛᱚ? ᱟᱪᱪᱷᱟ, ᱴᱷᱤᱠ ᱜᱮᱭᱟ᱾ ᱛᱮᱦᱮᱧ ᱥᱚᱝᱥᱠᱨᱤᱛ ᱨᱤᱱᱤᱡ, ᱥᱚᱝᱥᱠᱨᱤᱛ ᱜᱨᱟᱢᱟᱨ ᱨᱤᱱᱤᱡ ᱡᱚᱱᱚᱠ ᱚᱠᱚᱭ, ᱟᱹᱵᱤᱱ ᱞᱟᱹᱭ ᱪᱮᱫ ᱠᱟᱛᱮ ᱵᱤᱱ ᱦᱤᱡᱩᱜ ᱠᱟᱞᱚᱢ ᱜᱷᱩᱲᱟᱹ ᱟᱹᱛᱩ ᱨᱮ ᱛᱤᱱ ᱡᱚᱦᱚᱜ ᱟᱹᱵᱤᱱᱟᱜ ᱧᱩᱛᱩᱢ ᱮᱱᱴᱨᱤᱜᱼᱟ, ᱩᱱ ᱡᱚᱦᱚᱜ ᱟᱹᱵᱤᱱ ᱱᱚᱰᱮ ᱚᱱᱟ ᱠᱚᱥᱪᱮᱱ ᱞᱮ ᱠᱩᱞᱤ ᱵᱤᱱᱟ᱾ ᱳᱠᱮ? ᱟᱪᱪᱷᱟ, ᱱᱚᱣᱟ ᱥᱤᱨᱯᱷᱟᱹ ᱫᱚᱠᱤᱱ ᱪᱟᱞᱟ ᱟᱵᱚᱨᱮᱱ ᱥᱟᱱᱟᱢ ᱠᱟᱹᱢᱤᱭᱟᱹ ᱠᱚᱲᱟ ᱢᱮᱥᱟ ᱠᱟᱛᱮ᱾ ᱱᱚᱣᱟ ᱯᱨᱟᱭᱤᱡᱽ ᱵᱚᱱ ᱥᱟᱵᱟ᱾ ᱟᱨ ᱱᱩᱭᱟᱜ ᱧᱩᱛᱩᱢ ᱫᱚ ᱱᱟᱜ, ᱟᱹᱵᱤᱱᱟᱜ ᱧᱩᱛᱩᱢ ᱪᱮᱫ? ᱢᱚᱢᱚᱛᱟ ᱵᱟᱥᱠᱮ᱾ ᱟᱨ ᱱᱩᱭᱟᱜ ᱧᱩᱛᱩᱢ ᱫᱚ ᱦᱩᱭᱩᱜ ᱠᱟᱱᱟ ᱨᱟᱱᱤ ᱵᱟᱥᱠᱮ᱾ ᱦᱳᱭ, ᱥᱟᱹᱨᱤ ᱥᱟᱹᱨᱤ ᱜᱮ, ᱨᱟᱱᱤ ᱟᱹᱰᱤ ᱫᱩᱞᱟᱹᱲ ᱛᱮᱠᱚ ᱦᱟᱨᱟ ᱟᱠᱟᱫᱮᱭᱟ᱾ ᱯᱷᱟᱸᱫᱟ ᱠᱚᱫᱚ ᱱᱩᱭ ᱫᱚ ᱵᱟᱭ ᱯᱷᱟᱸᱫᱟ ᱟᱠᱟᱫᱟ, ᱯᱟᱹᱰᱩᱭ ᱯᱷᱟᱸᱫᱟ ᱟᱠᱟᱫ ᱞᱮᱭᱟ᱾ ᱩᱱᱤ ᱡᱟᱦᱟᱸ ᱯᱷᱟᱥᱴ ᱯᱨᱟᱭᱤᱡᱽ ᱠᱚ ᱤᱫᱤ ᱠᱮᱫᱟ, ᱱᱩᱭ ᱫᱚ ᱥᱮᱛᱟᱜ ᱨᱮᱠᱚ ᱚᱡᱚᱜ ᱞᱟᱹᱜᱤᱫ ᱟᱹᱰᱤ ᱵᱚᱞᱟᱣᱟᱭ᱾ ᱟᱹᱵᱤᱱ ᱦᱚᱸ ᱛᱮᱦᱮᱧ ᱱᱩᱭ ᱤᱫᱤ ᱠᱟᱛᱮ ᱡᱟᱦᱟᱸ ᱞᱮᱠᱟ ᱠᱚ ᱧᱩᱛᱩᱢ ᱟᱠᱟᱫᱮᱭᱟ, ᱡᱟᱦᱟᱸ ᱞᱮᱠᱟ ᱠᱚ ᱞᱟᱹᱭ ᱟᱠᱟᱫ ᱞᱮᱭᱟ, ᱚᱱᱟ ᱧᱩᱛᱩᱢ ᱞᱮ ᱞᱟᱹᱭ ᱟᱹᱵᱤᱱ ᱠᱟᱱᱟ᱾ ᱱᱩᱭ ᱫᱚ ᱦᱩᱭᱩᱜ ᱠᱟᱱᱟ ᱨᱟᱱᱤ᱾ ᱟᱨ ᱥᱟᱱᱛᱟᱲ ᱨᱚᱲ ᱫᱚ ᱵᱟᱭ ᱵᱩᱡᱷᱟᱹᱜᱼᱟ, ᱩᱲᱤᱭᱟᱹ ᱚᱲᱟᱜ ᱨᱮᱜᱮ ᱦᱟᱨᱟ ᱵᱩᱨᱩ ᱟᱠᱟᱱᱟᱭ᱾ ᱛᱚ ᱟᱹᱵᱤᱱ ᱦᱚᱸ ᱚᱱᱠᱟ ᱜᱮᱵᱤᱱ ᱡᱚᱛᱚᱱᱮᱭᱟ ᱟᱨ ᱡᱚᱛᱚᱣᱟᱜ ᱵᱤᱱ ᱪᱮᱫᱮᱭᱟ᱾ ᱱᱚᱣᱟ ᱢᱟᱠᱚ ᱢᱮᱱᱟ ᱜᱟᱹᱭ ᱦᱚᱸ ᱢᱟᱱᱮ ᱟᱹᱰᱤ ᱱᱟᱯᱟᱭ ᱧᱩᱛᱩᱢ ᱜᱮᱠᱚ ᱫᱚᱦᱚ ᱟᱠᱟᱫᱼᱟ᱾ ᱮᱛᱚᱦᱚᱵ ᱥᱤᱨᱯᱟᱹ ᱮᱱᱮᱡ ᱟᱹᱭᱩᱨ ᱨᱮ ᱰᱟᱝᱨᱤ ᱯᱨᱟᱭᱤᱡᱽ, ᱱᱚᱣᱟ ᱥᱤᱨᱯᱟᱹ ᱨᱮᱱ ᱦᱚᱠᱫᱟᱨ ᱠᱤᱱ ᱦᱩᱭ ᱠᱟᱱᱟ ᱢᱚᱢᱚᱛᱟ ᱵᱟᱥᱠᱮ, ᱟᱹᱛᱩ ᱵᱟᱹᱞᱤᱭᱟᱹᱥᱟᱹᱭ᱾ ᱛᱟᱠᱚ ᱵᱚᱱ ᱧᱟᱢ ᱟᱠᱟᱫ ᱠᱚᱣᱟ, ᱩᱱᱠᱩ ᱥᱟᱞᱟᱜ ᱜᱮ ᱠᱤᱪᱷᱩ ᱵᱚᱱ ᱜᱟᱞᱚᱪ ᱧᱚᱜᱟ᱾ ᱫᱟᱫᱟ, ᱡᱚᱦᱟᱨ ᱜᱮ᱾ ᱡᱚᱦᱟᱨ ᱜᱮ᱾ ᱯᱳᱭᱞᱳ ᱛᱮ ᱟᱹᱵᱤᱱᱟᱜ ᱩᱯᱨᱩᱢ ᱢᱟᱥᱮ ᱞᱟᱹᱭ ᱵᱤᱱ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱵᱚᱞᱟᱱ ᱢᱟᱹᱡᱷᱤ, ᱟᱹᱛᱩ ᱫᱚ ᱢᱟᱨᱟᱝ ᱜᱷᱩᱲᱟᱹ, ᱟᱨ ᱵᱟᱝ ᱵᱚ ᱢᱮᱱᱟ ᱵᱷᱚᱲᱟ ᱜᱟᱹᱰᱭᱟᱹ, ᱩᱲᱤᱭᱟᱹ ᱛᱮᱫᱚ ᱵᱚ ᱢᱮᱱᱟ᱾ ᱵᱷᱚᱲᱟ ᱜᱟᱹᱰᱭᱟᱹ, ᱟᱪᱪᱷᱟ᱾ ᱱᱚᱰᱮ ᱱᱚᱜᱼᱚᱭ ᱱᱚᱝᱠᱟ ᱛᱮᱦᱮᱧ ᱞᱟᱜᱽᱬᱮ ᱮᱱᱮᱡ ᱯᱨᱳᱜᱨᱟᱢ ᱦᱩᱭᱮᱱᱟ, ᱟᱫᱚ ᱛᱤᱱᱟᱹᱜ ᱜᱟᱱ ᱯᱟᱨᱴᱤ ᱠᱚᱠᱚ ᱯᱟᱨᱴᱤᱥᱤᱯᱮᱴ ᱞᱟᱜᱼᱟ? ᱯᱟᱨᱴᱤ ᱫᱚ ᱱᱚᱰᱮ ᱚᱱᱠᱟ ᱫᱚ ᱯᱮᱭᱟ ᱜᱮᱠᱚ ᱯᱟᱨᱴᱤᱥᱤᱯᱮᱴ ᱞᱮᱜᱼᱟ᱾ ᱟᱞᱮ ᱦᱚᱸ ᱢᱟᱲᱟᱝ ᱠᱷᱚᱱ ᱩᱱᱟᱹᱜ ᱪᱮᱨᱦᱟ ᱱᱟᱯᱟᱭ ᱜᱟᱞᱢᱟᱨᱟᱣ ᱱᱟᱜ ᱵᱟᱝ ᱛᱟᱦᱮᱸ ᱞᱮᱱᱟ᱾ ᱛᱚ ᱟᱞᱮ ᱢᱟᱲᱟᱝ ᱢᱟ ᱠᱚᱢᱯᱤᱴᱤᱥᱚᱱ ᱜᱮᱞᱮ ᱩᱭᱦᱟᱹᱨ ᱞᱮᱜᱼᱟ᱾ ᱠᱚᱢᱯᱤᱴᱤᱥᱚᱱ ᱠᱷᱟᱱ ᱫᱚ ᱦᱩᱱᱟᱹᱝ ᱟᱨᱦᱚᱸ ᱠᱤᱪᱷᱤ ᱯᱟᱨᱴᱤ ᱞᱮ ᱥᱟᱵ ᱫᱚᱦᱚ ᱞᱮᱫ ᱠᱚᱣᱟ᱾ ᱯᱮᱭᱟ ᱯᱨᱟᱭᱤᱡᱽ ᱠᱷᱟᱱ ᱫᱚ ᱦᱩᱱᱟᱹᱝ ᱛᱩᱨᱩᱭ ᱜᱚᱴᱟᱝ ᱯᱟᱨᱴᱤ ᱞᱮ ᱥᱟᱵ ᱠᱚᱣᱟ᱾ ᱟᱫᱚ ᱟᱞᱮ ᱞᱮ ᱢᱮᱱ ᱠᱮᱫ, ᱵᱟᱝᱟ, ᱱᱮᱥ ᱫᱚ ᱵᱟᱵᱚ ᱚᱱᱠᱟᱭᱟ, ᱛᱮᱦᱮᱧ ᱫᱚ ᱡᱟᱦᱟᱸ ᱛᱤᱱᱟᱹᱜ ᱯᱨᱟᱭᱤᱡᱽ ᱢᱮᱱᱟᱜᱼᱟ, ᱤᱱᱟᱹᱜ ᱜᱮ ᱯᱟᱨᱴᱤ ᱫᱚᱵᱚ ᱦᱚᱦᱚ ᱟᱠᱚᱣᱟ᱾ ᱠᱷᱟᱱ ᱱᱚᱣᱟ ᱞᱟᱜᱽᱬᱮ ᱮᱱᱮᱡ ᱨᱮ ᱨᱩ ᱨᱟᱦᱟ ᱨᱮ ᱱᱟᱦᱟᱜ, ᱨᱩ ᱦᱮᱯᱨᱟᱣ ᱨᱮ ᱯᱮᱭᱟ ᱯᱨᱟᱭᱤᱡᱽ ᱠᱚ ᱛᱟᱦᱮᱸ ᱠᱟᱱᱟ ᱟᱨ ᱯᱮᱭᱟ ᱯᱟᱨᱴᱤ ᱜᱮᱞᱮ ᱦᱚᱦᱚᱣᱟᱫ ᱠᱚ ᱛᱟᱦᱮᱸᱫ᱾ ᱡᱟᱦᱳ, ᱮᱴᱟᱜ ᱠᱚᱨᱮᱱᱟᱜ ᱞᱟᱜᱽᱬᱮ ᱮᱱᱮᱡ ᱠᱷᱚᱱ ᱱᱚᱰᱮᱱᱟᱜ ᱠᱤᱪᱷᱩ ᱵᱷᱤᱱᱟᱹ ᱞᱤᱧ ᱵᱩᱡᱷᱟᱹᱣ ᱠᱮᱜᱼᱟ᱾ ᱟᱫᱚ ᱱᱩᱠᱩ ᱰᱟᱹᱝᱨᱤ ᱢᱮᱨᱚᱢ ᱠᱚᱵᱚᱱ ᱫᱚᱦᱚ ᱞᱮᱫ ᱠᱚᱣᱟ, ᱟᱹᱞᱤᱧ ᱦᱚᱸ ᱧᱮᱞᱛᱮ ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱱᱚᱣᱟ ᱵᱟᱨᱮᱛᱮ ᱟᱹᱵᱤᱱ ᱪᱮᱫ ᱵᱤᱱ ᱢᱮᱱᱟ? ᱦᱳᱭ, ᱱᱚᱣᱟ ᱫᱚ ᱟᱞᱮ ᱜᱟᱶᱛᱟ ᱠᱚᱲᱟ ᱞᱮ ᱴᱷᱟᱹᱣᱠᱟᱹ ᱠᱟᱜᱼᱟ, ᱜᱚᱴᱟ ᱫᱤᱥᱚᱢ ᱨᱮᱜᱮ ᱡᱟᱦᱟᱸ ᱵᱟᱦᱟ ᱯᱚᱨᱚᱵᱽ ᱦᱩᱭᱩᱜ ᱠᱟᱱᱟ, ᱵᱟᱠᱷᱟᱱ ᱫᱚᱥᱚᱱ ᱠᱚ ᱦᱩᱭᱩᱜ ᱠᱟᱱᱟ, ᱜᱚᱴᱟ ᱨᱮᱜᱮ ᱞᱟᱜᱽᱬᱮ ᱮᱱᱮᱡ ᱠᱚ ᱫᱚᱦᱚᱭᱮᱜᱼᱟ᱾ ᱚᱱᱟᱨᱮ ᱧᱮᱞᱮᱫ ᱜᱮᱭᱟ ᱵᱚ, ᱴᱮᱵᱩᱞ ᱯᱷᱮᱱ, ᱟᱞᱢᱟᱨᱤ, ᱵᱟᱠᱷᱟᱱ ᱰᱨᱮᱥᱤᱝ ᱴᱮᱵᱩᱞ ᱠᱚ ᱮᱢᱟ ᱠᱚ ᱠᱟᱱᱟ᱾ ᱛᱚ ᱟᱞᱮ ᱞᱮ ᱢᱮᱱ ᱠᱟᱜᱼᱟ, ᱟᱵᱚ ᱫᱚ ᱦᱚᱲ ᱠᱷᱚᱱᱟᱜ ᱱᱟᱥᱮ ᱵᱷᱮᱜᱟᱨ ᱵᱚ ᱠᱚᱨᱟᱣᱟ᱾ ᱟᱪᱪᱷᱟ᱾ ᱵᱷᱮᱜᱟᱨ ᱵᱚ ᱠᱚᱨᱟᱣᱟ ᱢᱟᱱᱮ ᱱᱚᱝᱠᱟ, ᱟᱵᱚ ᱫᱚ ᱯᱩᱱ ᱡᱟᱸᱜᱟ ᱪᱮᱛᱟᱱ ᱨᱮ ᱯᱨᱟᱭᱤᱡᱽ ᱵᱚ ᱮᱢᱟ ᱠᱚᱣᱟ᱾ ᱟᱪᱪᱷᱟ, ᱟᱹᱰᱤ ᱱᱟᱯᱟᱭ ᱠᱟᱛᱷᱟ ᱠᱟᱱᱟ᱾ ᱟᱫᱚ ᱪᱚᱞᱚ, ᱮᱱᱮᱡ ᱥᱮᱨᱮᱧ ᱢᱟ ᱟᱹᱰᱤ ᱱᱟᱯᱟᱭ ᱜᱮ ᱦᱩᱭᱮᱱᱟ, ᱟᱹᱞᱤᱧ ᱦᱚᱸ ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱡᱟᱦᱳ, ᱟᱯᱮ ᱯᱮ ᱱᱮᱣᱛᱟ ᱠᱮᱫ ᱞᱮᱛᱮ ᱟᱞᱮ ᱦᱚᱸᱞᱮ ᱥᱮᱴᱮᱨ ᱟᱠᱟᱱᱟ, ᱟᱨ ᱟᱹᱞᱤᱧ ᱦᱚᱸ ᱱᱚᱰᱮ ᱦᱮᱡ ᱠᱟᱛᱮ ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱟᱹᱞᱤᱧ ᱥᱮᱫ ᱠᱷᱚᱱ ᱠᱤᱪᱷᱩ ᱠᱩᱠᱞᱤ ᱞᱤᱧ ᱫᱚᱦᱚᱭᱮᱜᱼᱟ, ᱦᱮᱸ ᱪᱮ? ᱟᱫᱚ ᱱᱚᱣᱟ ᱟᱯᱮ ᱜᱷᱩᱲᱟᱹ ᱟᱛᱳ ᱨᱮ ᱛᱟᱵᱚᱱ ᱪᱮᱫ ᱞᱮᱠᱟ ᱚᱞ ᱪᱤᱠᱤ ᱚᱱᱟ ᱟᱥᱲᱟ ᱠᱚᱫᱚ ᱢᱮᱱᱟᱜᱼᱟ ᱪᱮ ᱵᱟᱝᱟ? ᱚᱞ ᱪᱤᱠᱤ ᱟᱥᱲᱟ ᱢᱮᱱᱟᱜᱼᱟ ᱟᱨ ᱚᱞ ᱪᱤᱠᱤ ᱚᱞᱚᱜ ᱦᱚᱸ ᱪᱟᱹᱞᱩ ᱟᱠᱟᱱᱟ᱾ ᱪᱟᱹᱞᱩ ᱟᱠᱟᱱᱟ᱾ ᱟᱹᱰᱤ ᱟᱹᱰᱤ ᱥᱟᱨᱦᱟᱣ ᱛᱚᱵᱮ᱾ ᱟᱫᱚ ᱪᱚᱞᱚ, ᱡᱚᱛᱚ ᱠᱚᱛᱮ ᱜᱮ ᱜᱩᱨᱩ ᱜᱚᱢᱠᱮ ᱛᱟᱹᱠᱤᱱᱟᱜ ᱡᱟᱦᱟᱸ ᱠᱩᱠᱢᱩ ᱟᱥᱟ ᱡᱚᱥ ᱚᱞ ᱪᱤᱠᱤ, ᱚᱱᱟ ᱱᱮᱥ ᱱᱚᱜᱼᱚᱭ ᱯᱩᱨᱟᱹᱣ ᱥᱮᱴᱮᱨ ᱩᱛᱟᱹᱨ ᱟᱠᱟᱱᱟ ᱱᱟᱦᱟᱜ᱾ ᱛᱚ ᱡᱚᱛᱚ ᱠᱚᱛᱮ ᱟᱵᱚ ᱵᱚᱱ ᱜᱮᱞᱮ ᱵᱤᱞᱤᱭᱟ᱾ ᱟᱹᱞᱤᱧ ᱥᱮᱫ ᱠᱷᱚᱱ ᱠᱤᱪᱷᱩ ᱠᱩᱠᱞᱤ ᱨᱮᱱᱟᱜ, ᱚᱱᱟ ᱠᱩᱠᱞᱤ ᱞᱤᱧ ᱫᱚᱦᱚᱭᱮᱫᱼᱟ᱾ ᱴᱷᱤᱠ᱾ ᱟᱫᱚ ᱥᱟᱶᱛᱟ ᱤᱫᱤ ᱠᱟᱛᱮ ᱱᱟᱦᱟᱜ ᱞᱤᱧ ᱫᱚᱦᱚᱭᱮᱫᱼᱟ᱾ ᱟᱫᱚ ᱚᱱᱟ ᱨᱮᱱᱟᱜ ᱠᱩᱠᱞᱤ ᱨᱮᱱᱟᱜ ᱛᱮᱞᱟ ᱨᱩᱣᱟᱹᱲ ᱜᱮ ᱟᱹᱵᱤᱱ ᱮᱢ ᱵᱤᱱ ᱛᱟᱵᱚᱱ᱾ ᱡᱩᱫᱤ ᱟᱹᱵᱤᱱ ᱴᱷᱤᱠ ᱵᱤᱱ ᱮᱢ ᱫᱟᱲᱮᱭᱟᱜᱼᱟ, ᱮᱱᱠᱷᱟᱱ ᱫᱚ ᱱᱟᱦᱟᱜ ᱟᱹᱞᱤᱧ ᱯᱟᱦᱴᱟ ᱥᱮᱫ ᱠᱷᱚᱱ ᱠᱤᱪᱷᱩ ᱵᱚᱪᱚᱜ ᱞᱤᱧ ᱮᱢᱟ ᱵᱤᱱᱟ᱾ ᱪᱮᱥᱴᱟᱭᱟᱞᱤᱧ ᱮᱢ ᱨᱮᱭᱟᱜ᱾ ᱟᱪᱪᱷᱟ, ᱟᱵᱚ ᱥᱟᱱᱛᱟᱲᱟᱜ ᱮᱛᱚᱦᱚᱵ ᱵᱚᱸᱜᱟ ᱫᱚ ᱪᱮᱫ ᱠᱟᱱᱟ? ᱢᱟᱜᱽ ᱵᱚᱸᱜᱟ᱾ ᱟᱪᱪᱷᱟ, ᱟᱹᱰᱤ ᱱᱟᱯᱟᱭ ᱠᱟᱛᱷᱟ ᱠᱟᱱᱟ᱾ ᱠᱟᱹᱥᱤ ᱴᱟᱺᱰᱤ ᱚᱛᱟ ᱫᱟᱲᱮ ᱫᱚ ᱪᱮᱫ ᱠᱟᱱᱟ? ᱠᱟᱹᱥᱤ ᱴᱟᱺᱰᱤ ᱚᱛᱟ ᱫᱟᱲᱮ ᱨᱮ ᱜᱚᱱᱚᱝ ᱰᱟᱹᱝᱨᱤ ᱵᱚ ᱢᱮᱛᱟᱜ ᱠᱟᱱᱟ᱾ ᱟᱹᱰᱤ ᱱᱟᱯᱟᱭ ᱠᱟᱛᱷᱟ ᱠᱟᱱᱟ, ᱟᱹᱰᱤ ᱡᱚᱛᱷᱟᱛ ᱠᱩᱠᱞᱤ ᱠᱤᱱ ᱞᱟᱹᱭ ᱠᱮᱜᱼᱟ᱾ ᱵᱟᱹᱨᱩ ᱠᱟᱨᱦᱟ ᱫᱚ ᱪᱮᱫ ᱵᱚᱱ ᱢᱮᱛᱟᱜᱟᱜᱼᱟ? ᱵᱟᱹᱨᱩ ᱠᱟᱨᱦᱟ ᱫᱚ ᱱᱟᱹᱠᱤᱡ᱾ ᱪᱮᱫ ᱱᱟᱹᱠᱤᱡ ᱱᱟᱦᱟᱜ? ᱚᱱᱟ ᱡᱟᱭᱦᱳᱠ, ᱜᱚᱱᱚᱝ ᱡᱚᱦᱚᱜ ᱚᱱᱟ ᱫᱚᱵᱚ ᱮᱯᱮᱢᱟ, ᱚᱱᱟ ᱫᱚ ᱦᱩᱭᱩᱜ ᱠᱟᱱᱟ ᱠᱟᱹᱨᱠᱤᱡ, ᱵᱟᱞᱟ ᱱᱟᱹᱠᱤᱡ ᱡᱟᱦᱟᱸ ᱵᱚ ᱢᱮᱱᱟ᱾ ᱦᱳᱭ, ᱵᱟᱝ, ᱚᱱᱟ ᱱᱟᱦᱟᱜ ᱠᱟᱹᱠᱨᱤᱡ ᱱᱟᱹᱠᱤᱡ᱾ ᱠᱟᱹᱠᱨᱤᱡ ᱱᱟᱹᱠᱤᱡ, ᱦᱳᱭ᱾ ᱟᱪᱪᱷᱟ, ᱴᱷᱤᱠ ᱜᱮᱭᱟ, ᱟᱹᱰᱤ ᱱᱟᱯᱟᱭ ᱠᱟᱛᱷᱟ᱾ ᱠᱟᱹᱞᱠᱟᱹ ᱦᱩᱴᱩᱵ ᱫᱚ ᱪᱮᱫ ᱠᱟᱱᱟ? ᱠᱟᱹᱞᱠᱟᱹ ᱦᱩᱴᱩᱵ ᱪᱟᱹᱲᱤ ᱢᱮᱨᱚᱢ᱾ ᱪᱟᱹᱲᱤ ᱢᱮᱨᱚᱢ᱾ ᱦᱳᱭ᱾ ᱟᱪᱪᱷᱟ, ᱟᱹᱰᱤ ᱱᱟᱯᱟᱭ ᱠᱟᱛᱷᱟ ᱠᱟᱱᱟ᱾ ᱟᱵᱚ ᱡᱮᱛᱮ ᱵᱟᱨᱮ ᱵᱚᱱ ᱜᱚᱡ ᱵᱩᱨᱩᱜᱼᱟ, ᱦᱮᱸ᱾ ᱚᱱᱮ ᱡᱮ ᱛᱤᱨᱤᱞ ᱦᱟᱯᱟ ᱪᱮᱛᱟᱱ ᱨᱮᱵᱚᱱ ᱫᱚᱦᱚᱭᱮᱫᱼᱟ, ᱚᱱᱟ ᱨᱮᱱᱟᱜ ᱠᱤᱪᱷᱩ ᱠᱟᱹᱦᱱᱤ ᱞᱟᱹᱭ ᱧᱚᱜ ᱵᱤᱱ᱾ ᱚᱱᱟ ᱨᱮᱭᱟᱜ ᱢᱟᱱᱟ ᱩᱱᱟᱹᱜ ᱵᱟᱹᱞᱤᱧ ᱪᱮᱫ ᱟᱠᱟᱫᱼᱟ, ᱥᱟᱹᱨᱤ ᱠᱟᱛᱷᱟ ᱞᱤᱧ ᱢᱮᱱᱟ᱾ ᱛᱚ ᱟᱹᱞᱤᱧ ᱦᱚᱸ ᱱᱚᱣᱟ ᱦᱟᱯᱲᱟᱢ ᱠᱚᱴᱷᱮᱱ ᱵᱟᱠᱷᱟᱱ ᱡᱟᱦᱟᱸ ᱛᱤᱱᱟᱹᱜ ᱯᱩᱨᱩᱫᱷᱩᱞ ᱢᱮᱱᱟᱜ ᱠᱚᱣᱟ, ᱟᱪᱪᱷᱟ᱾ ᱚᱱᱟ ᱦᱚᱸ ᱪᱮᱫᱚᱜ ᱞᱟᱹᱜᱤᱫ ᱞᱤᱧ ᱪᱮᱥᱴᱟᱭᱟ᱾ ᱟᱨ ᱟᱥᱲᱟ ᱦᱚᱸ ᱟᱞᱮ ᱱᱚᱣᱟ ᱦᱚᱸ ᱞᱮ ᱢᱮᱱ ᱟᱠᱟᱫ ᱠᱚᱣᱟ, ᱟᱞᱮ ᱫᱚ ᱱᱚᱰᱮ ᱟᱥᱲᱟ ᱞᱮ ᱵᱮᱨᱮᱫ ᱟᱠᱟᱫᱼᱟ, ᱥᱳᱥᱟᱞ ᱵᱳᱨᱰ, ᱮᱡᱩᱠᱮᱥᱚᱱ ᱵᱳᱨᱰ ᱟᱨ ᱠᱟᱞᱪᱟᱨᱟᱞ ᱵᱳᱨᱰ᱾ ᱛᱚ ᱥᱳᱥᱟᱞ ᱵᱳᱨᱰ ᱨᱮᱱ ᱱᱤᱭᱟᱹ ᱵᱟᱨᱥᱤᱧ ᱱᱟᱜ ᱡᱟᱦᱟᱸ ᱛᱤᱱᱟᱹᱜ ᱞᱮ ᱵᱟᱪᱷᱚᱱ ᱟᱠᱟᱫ ᱠᱚᱣᱟ, ᱢᱟᱱᱮ ᱯᱩᱨᱩᱫᱷᱩᱞ ᱠᱚ, ᱩᱱᱠᱩ ᱚᱠᱛᱚ ᱵᱟᱝᱛᱮ ᱱᱚᱣᱟ ᱠᱟᱛᱷᱟ ᱠᱚ ᱱᱟᱦᱟᱜ ᱟᱹᱣᱨᱤ ᱞᱮ ᱜᱟᱞᱚᱪᱟ᱾ ᱟᱪᱪᱷᱟ, ᱴᱷᱤᱠ ᱜᱮᱭᱟ᱾ ᱟᱹᱞᱤᱧ ᱦᱚᱸ ᱢᱤᱫᱴᱟᱝ, ᱢᱟᱱᱮ, ᱱᱚᱰᱮ ᱟᱥᱲᱟ ᱞᱤᱧ ᱯᱟᱲᱦᱟᱣᱮᱫ ᱠᱚᱣᱟ, ᱟᱫᱚ ᱟᱹᱞᱤᱧ ᱡᱚᱛᱚᱣᱟᱜ ᱢᱮᱥᱟ ᱠᱟᱛᱮ ᱱᱟᱜ ᱩᱲᱤᱭᱟ ᱦᱚᱸᱞᱮ ᱯᱟᱲᱦᱟᱣᱮᱫ ᱠᱚᱣᱟ, ᱢᱮᱥᱟ ᱠᱟᱛᱮ ᱡᱚᱛᱚᱣᱟᱜ ᱨᱤᱞᱮᱴᱮᱰ ᱠᱟᱛᱮ ᱞᱮ ᱯᱟᱲᱦᱟᱣᱮᱫ ᱠᱚᱣᱟ᱾ ᱠᱤᱱᱛᱩ ᱟᱞᱮ ᱦᱚᱸ ᱚᱱᱟ ᱜᱮᱞᱮ ᱟᱥᱟ ᱠᱟᱜᱼᱟ᱾ ᱟᱨ ᱟᱥᱲᱟ ᱵᱮᱨᱮᱫ ᱨᱮᱭᱟᱜ ᱩᱫᱽᱫᱮᱥᱥᱚ ᱫᱚ ᱱᱚᱣᱟ ᱜᱮ, ᱱᱚᱣᱟ ᱫᱚ 1992 ᱨᱮ ᱵᱮᱨᱮᱫ ᱞᱮᱜᱼᱟ, ᱠᱤᱪᱷᱤ ᱫᱤᱱ ᱦᱟᱹᱯᱤᱭᱮᱱ ᱛᱮ᱾ ᱛᱚ ᱱᱚᱜᱼᱚ ᱱᱚᱝᱠᱟ ᱛᱤᱱᱟᱹᱜ ᱜᱟᱱ ᱥᱟᱶᱛᱟ ᱨᱮᱭᱟᱜ ᱜᱟᱯᱟᱞᱢᱟᱨᱟᱣ, ᱥᱟᱶᱛᱟ ᱨᱮᱭᱟᱜ ᱨᱟᱭᱨᱤᱛ ᱟᱞᱮ ᱦᱚᱸ ᱵᱟᱞᱮ ᱪᱮᱫ ᱟᱠᱟᱫᱼᱟ᱾ ᱟᱹᱞᱤᱧ ᱜᱮ ᱱᱚᱣᱟ ᱟᱠᱷᱲᱟ ᱨᱮ ᱟᱹᱞᱤᱧ ᱜᱮ ᱠᱟᱛᱷᱟ ᱞᱤᱧ ᱩᱪᱷᱟᱹᱱ ᱠᱮᱜᱼᱟ, ᱢᱟᱹᱡᱷᱤ ᱵᱟᱵᱟ ᱞᱤᱧ ᱜᱟᱞᱢᱟᱨᱟᱣ ᱠᱮᱫᱮᱭᱟ ᱡᱮ ᱟᱵᱚ ᱦᱚᱸ ᱟᱥᱲᱟ ᱵᱚ ᱵᱮᱨᱮᱫᱟ᱾ ᱟᱞᱮ ᱢᱟ ᱛᱮᱦᱮᱧ ᱤᱭᱚᱝ ᱡᱮᱱᱟᱨᱮᱥᱚᱱ ᱠᱟᱱᱟᱞᱮ᱾ ᱟᱪᱪᱷᱟ᱾ ᱦᱟᱯᱲᱟᱢ ᱠᱚᱫᱚ ᱛᱤᱱᱟᱹᱜ ᱫᱤᱱ ᱯᱮ ᱛᱟᱦᱮᱱᱟ, ᱯᱩᱨᱩᱫᱷᱩᱞ ᱠᱚᱫᱚ ᱛᱤᱱᱟᱹᱜ ᱫᱤᱱ ᱯᱮ ᱛᱟᱦᱮᱱᱟ, ᱚᱱᱟ ᱵᱟᱝ ᱢᱮᱱᱚᱜᱚᱜᱼᱟ᱾ ᱟᱪᱪᱷᱟ᱾ ᱡᱟᱦᱟᱸ ᱛᱤᱱᱟᱹᱜ ᱥᱟᱶᱛᱟ ᱨᱮᱭᱟᱜ ᱨᱟᱭᱨᱤᱛ, ᱟᱪᱪᱷᱟ, ᱞᱮᱠ ᱵᱷᱟᱜᱽ, ᱟᱪᱪᱷᱟ, ᱚᱱᱟ ᱫᱚ ᱛᱮᱦᱮᱧ ᱱᱚᱣᱟ ᱟᱥᱲᱟ ᱢᱟᱫᱽᱫᱷᱚᱢ ᱛᱮ ᱟᱞᱮ ᱪᱮᱛᱮᱫᱤᱭᱟᱹ ᱠᱚᱯᱮ ᱪᱮᱫ ᱟᱞᱮᱭᱟ᱾ ᱟᱪᱪᱷᱟ᱾ ᱟᱞᱮ ᱦᱚᱸᱞᱮ ᱤᱭᱚᱝ ᱡᱮᱱᱟᱨᱮᱥᱚᱱ, ᱟᱞᱮ ᱦᱚᱸ ᱵᱟᱞᱮ ᱵᱟᱲᱟᱭᱟ᱾ ᱚᱱᱟ ᱠᱷᱟᱹᱛᱤᱨ ᱟᱞᱮ ᱞᱮ ᱠᱩᱨᱩᱢᱩᱴᱩ ᱠᱮᱜᱼᱟ, ᱟᱵᱚ ᱢᱤᱫᱴᱮᱱ ᱟᱥᱲᱟ ᱵᱚ ᱵᱮᱨᱮᱫᱟ, ᱡᱟᱦᱟᱸ ᱦᱟᱹᱯᱤᱫ ᱫᱚᱦᱚ ᱞᱮᱱᱟ, 1992 ᱨᱮᱠᱚ ᱵᱮᱨᱮᱫ ᱞᱮᱜᱼᱟ, ᱚᱱᱟ ᱠᱤᱪᱷᱩ ᱫᱤᱱ ᱦᱟᱹᱯᱤᱫ ᱫᱚᱦᱚ ᱞᱮᱱᱟ᱾ ᱟᱪᱪᱷᱟ᱾ ᱚᱱᱟ ᱫᱚᱦᱲᱟ ᱞᱮ ᱪᱟᱹᱞᱩ ᱟᱠᱟᱫ᱾ ᱪᱟᱹᱞᱩ ᱨᱮᱭᱟᱜ ᱩᱫᱽᱫᱮᱥᱥᱚ ᱦᱩᱭᱩᱜ ᱠᱟᱱᱟ, ᱱᱚᱜᱼᱚᱭ ᱱᱚᱣᱟ ᱨᱟᱭᱨᱤᱛ, ᱱᱚᱣᱟ ᱞᱮᱠ ᱵᱷᱟᱜᱽ ᱟᱵᱚ ᱦᱚᱸ ᱵᱟᱵᱚ ᱵᱟᱲᱟᱭᱟ᱾ ᱦᱳᱭ᱾ ᱪᱮ ᱟᱹᱞᱤᱧ ᱦᱚᱸ ᱵᱟᱹᱞᱤᱧ ᱵᱟᱲᱟᱭᱟ, ᱪᱮ ᱥᱟᱛ ᱴᱚᱞᱟ ᱯᱟᱲᱟ ᱨᱮᱱ ᱡᱟᱦᱟᱸ ᱛᱤᱱᱟᱹᱜ ᱜᱤᱫᱽᱨᱟᱹ ᱯᱤᱫᱽᱨᱟᱹ ᱢᱮᱱᱟᱜ ᱠᱚᱣᱟ, ᱩᱱᱠᱩ ᱦᱚᱸ ᱡᱮᱢᱚᱱ ᱱᱚᱣᱟ ᱞᱮᱠ ᱵᱷᱟᱜᱽ ᱠᱚ ᱪᱮᱫ ᱢᱟ, ᱚᱱᱟ ᱩᱫᱽᱫᱮᱥᱥᱚ᱾ ᱟᱨ ᱜᱩᱨᱩ ᱜᱚᱢᱠᱮᱭᱟᱜ ᱠᱩᱠᱢᱩ ᱡᱟᱦᱟᱸ ᱢᱮᱱᱟᱜᱼᱟ, ᱚᱞ ᱪᱤᱠᱤ ᱪᱷᱟᱨᱟᱣ ᱯᱟᱥᱱᱟᱣ, ᱯᱟᱹᱨᱥᱤ ᱵᱟᱦᱟ ᱜᱚᱴᱟ ᱵᱚ ᱵᱟᱦᱟ ᱦᱚᱪᱚᱭᱟ, ᱡᱟᱱᱟᱢ ᱟᱲᱟᱝ ᱛᱮᱵᱚ ᱚᱞᱚᱜᱼᱟ, ᱡᱟᱱᱟᱢ ᱟᱲᱟᱝ ᱛᱮᱵᱚ ᱨᱚᱲᱟ, ᱚᱱᱟ ᱫᱚ ᱟᱹᱰᱤ ᱜᱚᱨᱚᱵᱽ ᱨᱮᱭᱟᱜ ᱠᱟᱛᱷᱟ ᱠᱟᱱᱟ᱾ ᱛᱚ ᱚᱱᱟ ᱠᱷᱟᱹᱛᱤᱨ ᱱᱟᱦᱟᱜ ᱛᱮᱦᱮᱧ ᱟᱞᱮ ᱫᱚ ᱱᱚᱣᱟ ᱟᱥᱲᱟ ᱞᱮ ᱛᱤᱸᱜᱩ ᱨᱩᱣᱟᱹᱲ ᱟᱠᱟᱫᱼᱟ᱾ ᱟᱹᱰᱤ ᱟᱹᱰᱤ ᱱᱟᱯᱟᱭ ᱜᱚᱢᱠᱮ, ᱡᱟᱦᱳ ᱟᱹᱰᱤ ᱪᱮᱦᱨᱟ ᱠᱟᱛᱷᱟ ᱵᱤᱱ ᱞᱟᱹᱭᱟᱫ ᱵᱚᱱᱟ᱾ ᱟᱫᱚ ᱴᱷᱤᱠ ᱜᱮᱭᱟ, ᱱᱚᱰᱮ ᱜᱷᱩᱲᱟᱹ ᱟᱹᱛᱩ ᱨᱮᱱ ᱡᱟᱦᱟᱸ ᱛᱤᱱᱟᱹᱜ ᱠᱚᱢᱤᱴᱤ ᱠᱚᱲᱟ ᱠᱚ ᱥᱟᱞᱟᱜ ᱵᱚᱱ ᱧᱟᱯᱟᱢ ᱮᱱᱟ᱾ ᱟᱫᱚ ᱱᱩᱠᱩ ᱠᱚ ᱱᱚᱜᱼᱚᱭ ᱱᱚᱝᱠᱟ ᱠᱚ ᱞᱟᱹᱭ ᱥᱟᱰᱮᱭᱟᱫ ᱵᱚᱱᱟ᱾ ᱠᱤᱪᱷᱩᱜᱟᱱ ᱠᱩᱠᱞᱤ ᱨᱮᱱᱟᱜ ᱛᱮᱞᱟ ᱫᱚᱠᱤᱱ ᱮᱢ ᱟᱠᱟᱫ ᱜᱮᱭᱟ, ᱟᱹᱰᱤ ᱱᱟᱯᱟᱭ ᱜᱮ᱾ ᱟᱫᱚ ᱱᱩᱠᱤᱱ ᱜᱚᱢᱠᱮ ᱠᱤᱪᱷᱩ ᱵᱚᱱ ᱢᱟᱹᱱ ᱥᱟᱨᱦᱟᱣ ᱵᱚᱱ ᱪᱟᱞ ᱧᱚᱜ ᱟᱹᱠᱤᱱᱟ᱾ ᱥᱟᱶ ᱥᱟᱶᱛᱮ ᱟᱵᱚ ᱱᱚᱣᱟ ᱚᱞ ᱪᱤᱠᱤ ᱯᱚᱛᱚᱵ, ᱡᱟᱦᱟᱸ ᱫᱚ ᱪᱤᱠᱤ ᱟᱹᱨᱥᱤ, ᱱᱚᱰᱮᱱ ᱠᱚ ᱠᱞᱟᱵᱽ ᱠᱚᱲᱟ ᱵᱚᱱ ᱮᱢᱟ ᱠᱚ ᱠᱟᱱᱟ ᱱᱟᱦᱟᱜ᱾ ᱱᱚᱣᱟ ᱠᱚ ᱧᱟᱢ ᱠᱟᱛᱮᱫ ᱟᱹᱵᱤᱱ ᱪᱮᱫ ᱞᱮᱠᱟ ᱵᱤᱱ ᱟᱹᱭᱠᱟᱹᱣ ᱠᱮᱜᱼᱟ? ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱡᱟᱦᱳ ᱛᱮᱦᱮᱧ ᱟᱵᱚᱨᱮᱱ ᱫᱩᱞᱟᱹᱲᱤᱭᱟᱹ ᱠᱟᱱᱟ ᱠᱚ, ᱟᱵᱚ ᱦᱚᱸ ᱚᱞ ᱪᱤᱠᱤ ᱫᱩᱞᱟᱹᱲᱤᱭᱟᱹ ᱠᱟᱱ ᱜᱮᱭᱟᱵᱚ᱾ ᱥᱟᱶᱛᱮ ᱱᱚᱣᱟ ᱚᱞ ᱪᱤᱠᱤ ᱪᱮᱫ ᱞᱮᱠᱟᱨᱮ ᱪᱷᱟᱨᱟᱣ ᱯᱟᱥᱱᱟᱜᱼᱟ, ᱡᱚᱛᱚ ᱦᱚᱲ ᱵᱚ ᱠᱩᱨᱩᱢᱩᱴᱩᱭᱟ᱾ ᱱᱚᱣᱟ ᱪᱮᱱᱮᱞ ᱢᱟᱫᱽᱫᱷᱚᱢ ᱛᱮ ᱥᱟᱱᱟᱢ ᱫᱤᱥᱚᱢ ᱦᱚᱲ ᱠᱚ, ᱥᱟᱱᱟᱢ ᱚᱞ ᱪᱤᱠᱤ ᱫᱩᱞᱟᱹᱲᱤᱭᱟᱹ ᱠᱚ ᱟᱨ ᱥᱟᱱᱟᱢ ᱠᱷᱮᱨᱣᱟᱲ ᱡᱟᱹᱛᱤ ᱨᱮᱱ ᱦᱚᱲ ᱠᱚ ᱞᱤᱧ ᱱᱮᱦᱚᱨᱮᱫ ᱵᱚᱱᱟ ᱡᱮ ᱜᱩᱨᱩ ᱜᱚᱢᱠᱮᱭᱟᱜ ᱟᱥᱟ ᱠᱩᱠᱢᱩ ᱡᱚᱛᱚ ᱦᱚᱲ ᱛᱮᱵᱚ ᱯᱩᱨᱩᱱᱟ ᱢᱮᱱᱛᱮ᱾ ᱟᱪᱪᱷᱟ᱾ ᱛᱚ ᱡᱟᱦᱟᱸ ᱛᱤᱱᱟᱹᱜ ᱜᱮ ᱱᱟᱦᱟᱜ ᱯᱨᱟᱭᱤᱡᱽ ᱮᱯᱮᱢ ᱪᱟᱯᱟᱞ ᱦᱩᱭᱮᱱ, ᱚᱠᱚᱭ ᱠᱚ ᱚᱠᱟ ᱞᱮᱠᱟᱱ ᱯᱨᱟᱭᱤᱡᱽ ᱨᱮᱱ ᱦᱚᱠᱫᱟᱨ ᱠᱚ ᱦᱩᱭ ᱞᱮᱱᱟ, ᱟᱨ ᱱᱚᱣᱟ ᱵᱞᱚᱜ ᱫᱚ ᱱᱟᱦᱟᱜ ᱱᱤᱝᱠᱟᱹ ᱫᱷᱟᱨᱟ ᱜᱮᱵᱚᱱ ᱫᱚᱦᱚᱭᱮᱫᱼᱟ᱾ ᱢᱟ ᱛᱚᱵᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱞᱟᱥᱟᱲᱦᱮᱫ ᱜᱚᱰ ᱡᱚᱦᱟᱨ᱾